ᱟᱫᱚ ᱜᱚᱢᱠᱮ ᱠᱚᱢᱟ ᱥᱟᱸᱜᱮ ᱵᱚ ᱥᱮᱞᱮᱫ ᱟᱠᱟᱱᱟ, ᱢᱮᱱᱠᱷᱟᱱ ᱟᱵᱚ ᱛᱟᱞᱟᱨᱮ ᱟᱹᱰᱤ ᱜᱟᱱ ᱱᱮᱛᱟ ᱵᱟᱵᱚᱱ ᱨᱚᱲ ᱠᱟᱱᱟ, ᱢᱟᱱᱮ ᱵᱟᱵᱚᱱ ᱠᱟᱹᱢᱤ ᱠᱟᱱ ᱜᱮᱭᱟ᱾ ᱟᱨ ᱵᱚ ᱢᱮᱱᱮᱜᱼᱟ, ᱟᱵᱚᱭᱤᱡ ᱜᱚᱢᱠᱮ ᱛᱮᱦᱮᱧ ᱱᱚᱣᱟ ᱥᱚᱢᱟᱡᱽ ᱮ ᱵᱟᱧᱪᱟᱣ ᱦᱚᱴᱚ ᱟᱵᱚᱱᱟ᱾ ᱢᱮᱱᱠᱷᱟᱱ ᱱᱚᱝᱠᱟ ᱟᱵᱚ ᱡᱤᱭᱚᱱ ᱨᱮ ᱦᱮᱡ ᱠᱟᱛᱮ ᱵᱚ ᱛᱷᱤᱨ ᱠᱚᱜᱼᱟ, ᱵᱟᱵᱚᱱ ᱠᱟᱹᱢᱤ ᱠᱷᱟᱱ ᱜᱚᱢᱠᱮ ᱚᱠᱟ ᱠᱷᱚᱱᱮ ᱵᱟᱧᱪᱟᱣ ᱟᱵᱚᱱᱟ? ᱜᱚᱢᱠᱮ ᱛᱤᱠᱤᱱ ᱢᱟᱠᱤᱱ ᱢᱮᱱ ᱟᱠᱟᱫ, "ᱤᱧ ᱜᱚᱲᱚᱣᱟᱹᱧ ᱯᱮ, ᱤᱧ ᱟᱯᱮᱧ ᱡᱤᱛᱠᱟᱹᱨ ᱯᱮᱭᱟ᱾" ᱱᱚᱝᱠᱟ ᱫᱚ ᱪᱤᱞᱤ ᱦᱚᱸ ᱵᱟᱠᱚ ᱢᱮᱱ ᱟᱠᱟᱫᱼᱟ, ᱢᱮᱱᱠᱷᱟᱱ ᱩᱱᱠᱩ ᱟᱹᱰᱤ ᱥᱟᱸᱜᱮ ᱦᱚᱲ ᱠᱚ, ᱯᱷᱩᱴᱵᱚᱞ ᱴᱤᱢ ᱦᱚᱲ ᱠᱚ ᱜᱚᱲᱚ ᱟᱠᱟᱫ ᱠᱚᱣᱟ᱾ ᱪᱮᱫ ᱵᱟᱧᱪᱟᱣ, ᱪᱮᱫ ᱡᱤᱛᱠᱟᱹᱨ ᱠᱟᱛᱷᱟ ᱦᱚᱸ ᱵᱟᱠᱚ ᱢᱮᱱ ᱟᱠᱟᱫᱼᱟ᱾ ᱢᱮᱱᱠᱷᱟᱱ ᱜᱚᱢᱠᱮ ᱛᱤᱠᱤᱱ ᱫᱚ ᱛᱮᱦᱮᱧ ᱤᱧᱤᱧ ᱡᱤᱛᱠᱟᱹᱨ ᱯᱮᱭᱟ ᱠᱤᱱ ᱢᱮᱱ ᱟᱠᱟᱫᱼᱟ, ᱠᱮᱴᱮᱡ ᱥᱟᱞᱟᱜ, ᱚᱞ ᱟᱠᱟᱨ ᱛᱮ, ᱨᱚᱲ ᱟᱠᱟᱨ ᱛᱮ, ᱤᱧ ᱜᱚᱲᱚᱣᱟᱹᱧ ᱯᱮ᱾ ᱚᱱᱟ ᱞᱟᱹᱜᱤᱫ ᱠᱷᱟᱱ ᱜᱚᱢᱠᱮ ᱛᱤᱠᱤᱱ ᱜᱚᱲᱚ ᱢᱟᱱᱮ ᱫᱚ ᱛᱮᱦᱮᱧ ᱟᱵᱚ ᱦᱚᱲ ᱡᱩᱢᱤᱫ ᱟᱨ ᱵᱷᱳᱴ ᱡᱩᱢᱤᱫ, ᱢᱟᱱᱮ ᱥᱟᱢᱟᱡᱤᱠ ᱮᱠᱛᱟ ᱟᱨ ᱨᱟᱡᱽᱱᱤᱛᱤᱠ ᱮᱠᱛᱟ ᱛᱮᱦᱮᱧ ᱟᱵᱚ ᱵᱮᱱᱟᱣ ᱠᱮᱴᱮᱡ ᱦᱩᱭᱩᱜᱼᱟ᱾ ᱚᱱᱟ ᱞᱟᱹᱜᱤᱫ ᱜᱮ ᱱᱚᱜᱼᱚᱭ ᱟᱵᱚᱣᱟᱜ ᱱᱤᱛᱚᱜ ᱠᱟᱹᱢᱤ, ᱡᱟᱦᱟᱸ ᱢᱟᱭᱠᱨᱳ ᱢᱮᱱᱮᱡᱢᱮᱱᱴ ᱠᱟᱹᱢᱤ ᱠᱚ᱾ ᱟᱫᱚ ᱴᱷᱤᱠ ᱜᱮᱭᱟ, ᱢᱟ ᱱᱤᱛᱚᱜ ᱟᱵᱚ ᱛᱟᱞᱟᱨᱮ ᱢᱚᱝᱜᱚᱞ ᱴᱩᱰᱩ ᱜᱚᱢᱠᱮ ᱛᱤᱠᱤᱱ ᱢᱟᱹᱭᱤᱠ ᱠᱤᱱ ᱡᱷᱤᱡ ᱟᱠᱟᱜᱼᱟ᱾ ᱟᱨ ᱱᱩᱠᱤᱱ ᱜᱚᱢᱠᱮ ᱛᱤᱠᱤᱱᱟᱜ ᱠᱟᱛᱷᱟ ᱵᱚ ᱟᱸᱡᱚᱢᱟ᱾ ᱜᱚᱢᱠᱮ, ᱢᱟ ᱟᱹᱵᱤᱱᱟᱜ ᱠᱟᱛᱷᱟ ᱫᱚᱦᱚᱭ ᱛᱟᱵᱚᱱ ᱵᱤᱱ᱾ ᱵᱚᱭᱦᱟ ᱵᱚᱱ ᱱᱚᱣᱟ ᱡᱩᱢ ᱨᱮ ᱢᱮᱱᱟᱜ ᱠᱤᱱᱟ ᱟᱵᱚᱨᱮᱱ ᱫᱤᱥᱚᱢ ᱜᱚᱢᱠᱮ ᱯᱟᱹᱨᱥᱤ ᱡᱤᱛᱠᱟᱹᱨᱤᱭᱟᱹ ᱢᱟᱱ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱥᱟᱶᱛᱮ ᱥᱟᱱᱟᱢ ᱥᱮᱸᱜᱮᱞ ᱠᱟᱹᱢᱤᱭᱟᱹ ᱠᱚ ᱟᱹᱞᱤᱧᱟᱜ ᱜᱩᱱᱢᱟᱱ ᱢᱟᱱᱚᱛ ᱡᱚᱦᱟᱨ᱾ ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱜᱚᱢᱠᱮ, ᱟᱹᱞᱤᱧ ᱫᱚ ᱢᱤᱫ ᱪᱟᱹᱠᱨᱤ ᱦᱚᱲ, ᱡᱮᱢᱚᱱ ᱱᱤᱛᱚᱝ ᱫᱚ ᱨᱟᱩᱨᱠᱮᱞᱟ ᱨᱮ ᱢᱮᱱᱟᱜ ᱞᱤᱧᱟ᱾ ᱟᱫᱚ ᱟᱹᱰᱤ ᱠᱚᱢ ᱜᱮ ᱯᱷᱤᱞᱰ ᱣᱟᱨᱠ ᱞᱤᱧ ᱧᱟᱢᱟ᱾ ᱮᱱᱛᱮ ᱨᱮᱦᱚᱸ ᱟᱹᱞᱤᱧ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱪᱟᱹᱠᱨᱤ ᱡᱤᱣᱤᱭᱟᱱ ᱦᱚᱲ ᱠᱚ ᱴᱟᱪ ᱨᱮᱠᱚ ᱛᱟᱦᱮᱱ ᱠᱷᱟᱱ, ᱩᱱᱠᱩ ᱥᱟᱞᱟᱜ ᱥᱚᱢᱯᱚᱨᱠᱚ ᱨᱮ ᱯᱨᱟᱭ ᱞᱤᱧ ᱛᱟᱦᱮᱱ ᱠᱟᱱ ᱜᱮᱭᱟ᱾ ᱟᱨ ᱟᱵᱚᱣᱟᱜ ᱡᱟᱦᱟᱸ ᱥᱟᱦᱮᱵᱟᱜ ᱵᱤᱪᱟᱹᱨ ᱫᱷᱟᱨᱟ ᱞᱮᱠᱟ ᱞᱤᱧ ᱞᱟᱹᱭ ᱟᱠᱚ ᱠᱟᱱᱟ᱾ ᱦᱟᱹᱞᱤ ᱨᱮᱜᱮ ᱡᱟᱢᱥᱮᱫᱽᱯᱩᱨ ᱨᱮᱱᱟᱜ ᱥᱤᱴ ᱜᱚᱰᱟ ᱨᱮ ᱢᱤᱫᱴᱟᱝ ᱴᱤᱥᱠᱳ ᱮᱢᱯᱞᱚᱭᱤ ᱠᱤᱱ ᱛᱟᱦᱮᱱᱟ, ᱟᱹᱠᱤᱱ ᱚᱲᱟᱜ ᱨᱮ ᱪᱟᱞᱟᱣ ᱠᱟᱛᱮ ᱟᱫᱚ ᱞᱤᱧ ᱜᱟᱞᱢᱟᱨᱟᱣ ᱠᱮᱫ ᱠᱤᱱᱟ ᱱᱚᱣᱟ ᱵᱟᱨᱮᱛᱮ᱾ ᱜᱟᱞᱢᱟᱨᱟᱣ ᱜᱟᱞᱢᱟᱨᱟᱣ ᱛᱮ ᱡᱚᱠᱷᱚᱱ ᱞᱤᱧ ᱞᱟᱹᱭᱟᱫ ᱠᱤᱱᱟ ᱡᱮ ᱟᱹᱵᱤᱱ ᱟᱹᱠᱤᱱ ᱠᱩᱞᱤ ᱠᱤᱱᱟ ᱢᱮᱱᱟᱜ ᱡᱟᱦᱟᱱᱟᱜ ᱚᱱᱠᱟᱱ ᱥᱟᱢᱟᱡᱤᱠ ᱤᱭᱟᱹ ᱠᱚᱨᱮ ᱢᱮᱱᱟᱜ ᱵᱤᱱᱟ ᱠᱤ, ᱥᱚᱝᱜᱚᱴᱷᱚᱱ ᱠᱚᱨᱮ? ᱟᱫᱚ ᱞᱟᱹᱭ ᱠᱮᱜᱼᱟ, ᱵᱟᱝᱟ, ᱯᱷᱤᱞᱦᱟᱞ ᱫᱚ ᱵᱟᱹᱱᱩᱜ ᱞᱤᱧᱟ᱾ ᱟᱫᱚᱧ ᱞᱟᱹᱭᱟ ᱡᱮ ᱟᱹᱞᱤᱧ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱡᱩᱲᱟᱹᱣ ᱢᱮᱱᱟᱜ ᱞᱤᱧᱟ, ᱱᱚᱣᱟ ᱵᱟᱨᱮ ᱛᱮᱵᱤᱱ ᱵᱟᱲᱟᱭ ᱟᱠᱟᱫᱼᱟ ᱠᱤ? ᱟᱫᱚ ᱩᱱᱤ ᱞᱟᱹᱭ ᱠᱮᱜᱼᱟ, ᱦᱮᱸ, ᱱᱚᱣᱟ ᱤᱭᱩᱴᱤᱭᱩᱵ ᱠᱚᱨᱮ ᱯᱨᱟᱭ ᱜᱤᱧ ᱟᱸᱡᱚᱢᱟ ᱢᱮᱱᱟ, ᱟᱨ ᱥᱮᱸᱜᱮᱞ ᱚᱵᱷᱤᱭᱟᱱ ᱨᱮ ᱟᱹᱰᱤ ᱯᱩᱨᱟᱹ ᱥᱟᱯ ᱨᱟᱡᱽ ᱨᱮᱱ ᱦᱚᱲ ᱠᱚ ᱡᱩᱲᱟᱹᱣ ᱟᱠᱟᱱᱟ ᱟᱨ ᱟᱹᱰᱤ ᱵᱮᱥ ᱵᱮᱥ ᱠᱟᱛᱷᱟ ᱠᱚ ᱞᱟᱹᱭᱟ ᱢᱮᱱᱛᱮ ᱫᱚ ᱚᱱᱟ ᱠᱚ ᱞᱟᱹᱭᱮᱫ ᱛᱟᱦᱮᱸᱫ᱾ ᱟᱫᱚ ᱟᱡᱟᱜ ᱠᱟᱛᱷᱟ ᱛᱮᱞᱤᱧ ᱵᱟᱲᱟᱭ ᱠᱮᱜᱼᱟ ᱡᱮ ᱱᱤᱛᱚᱜ ᱥᱮᱸᱜᱮᱞ ᱚᱵᱷᱤᱭᱟᱱᱟᱜ ᱡᱟᱦᱟᱸ ᱵᱤᱪᱟᱹᱨ ᱫᱷᱟᱨᱟ ᱢᱮᱱᱟᱜᱼᱟ, ᱚᱱᱟ ᱫᱚ ᱟᱹᱰᱤ ᱦᱚᱲ ᱱᱚᱣᱟ ᱤᱭᱩᱴᱤᱭᱩᱵ ᱢᱟᱫᱽᱫᱷᱚᱢ ᱛᱮᱠᱚ ᱵᱟᱲᱟᱭᱮᱫᱼᱟ᱾ ᱟᱨ ᱢᱮᱠᱥᱤᱢᱟᱢ ᱦᱚᱲ ᱱᱚᱣᱟ ᱨᱮᱱᱟᱜ ᱯᱚᱡᱤᱴᱤᱵᱷ ᱡᱤᱱᱤᱥ ᱠᱚ ᱵᱟᱲᱟᱭ ᱫᱟᱲᱮᱭᱟᱜ ᱠᱟᱱᱟ᱾ ᱟᱹᱞᱤᱧ ᱫᱩᱲᱩᱵ ᱫᱩᱲᱩᱵ ᱟᱹᱰᱤ ᱜᱟᱱ ᱰᱤᱴᱮᱞᱥ ᱠᱟᱛᱷᱟ ᱞᱤᱧ ᱞᱟᱹᱭ ᱟᱫᱮᱭᱟ ᱡᱮ ᱥᱮᱸᱜᱮᱞ ᱚᱵᱷᱤᱭᱟᱱ ᱪᱮᱫ ᱮ ᱠᱟᱹᱢᱤ ᱠᱟᱱᱟ ᱥᱚᱢᱟᱡᱽ ᱞᱟᱹᱜᱤᱫ ᱫᱚ, ᱥᱚᱢᱟᱡᱽ ᱨᱮ ᱪᱮᱫ ᱠᱩᱨᱤᱛᱤ ᱛᱟᱵᱚ ᱢᱮᱱᱟᱜᱼᱟ, ᱪᱮᱫ ᱵᱟᱹᱲᱤᱡ ᱡᱤᱱᱤᱥ ᱠᱚ ᱢᱮᱱᱟᱜᱼᱟ, ᱚᱱᱟ ᱞᱟᱹᱜᱤᱫ ᱮ ᱥᱟᱦᱟᱭᱮᱫᱼᱟ, ᱟᱨ ᱥᱚᱝᱵᱤᱫᱷᱟᱱᱤᱠ ᱦᱚᱠ ᱟᱹᱭᱫᱟᱹᱨᱤ ᱪᱮᱫ ᱠᱚ ᱢᱮᱱᱟᱜᱼᱟ, ᱚᱱᱟ ᱞᱟᱹᱜᱤᱫ ᱮ ᱠᱟᱹᱢᱤ ᱠᱟᱱᱟ ᱢᱮᱱᱛᱮ ᱫᱚ᱾ ᱥᱚᱢᱟᱡᱽ ᱨᱮ ᱡᱟᱦᱟᱸ ᱞᱮᱠᱟ ᱨᱩᱢᱩᱜ ᱵᱩᱞᱩᱜ ᱰᱟᱰᱚᱢ ᱵᱟᱱᱚᱢ ᱠᱚ ᱢᱮᱱᱟᱜᱼᱟ, ᱱᱤᱛᱚᱜ ᱯᱷᱤᱞᱦᱟᱞ ᱪᱟᱞᱟᱜ ᱠᱟᱱᱟ ᱡᱮ ᱢᱟᱹᱡᱷᱤ ᱵᱚᱫᱚᱞ ᱠᱚᱣᱟ, ᱥᱚᱢᱟᱡᱽ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱱᱚᱣᱟ ᱠᱟᱛᱷᱟ ᱠᱚᱧ ᱞᱟᱹᱭ ᱟᱫᱮᱭᱟ᱾ ᱟᱹᱰᱤ ᱜᱟᱱ ᱰᱤᱴᱮᱞᱥ ᱤᱧ ᱜᱟᱞᱢᱟᱨᱟᱣ ᱠᱮᱫᱮᱭᱟ᱾ ᱟᱫᱚ ᱩᱱᱤ ᱠᱩᱥᱤᱭᱟᱜ ᱱᱟᱭ᱾ ᱟᱨ ᱛᱟᱨᱯᱚᱨ ᱟᱫᱚ ᱞᱤᱧ ᱞᱟᱹᱭ ᱠᱟᱱᱟ ᱡᱮ ᱟᱹᱞᱤᱧ ᱟᱹᱰᱤ ᱤᱱᱴᱟᱨᱱᱟᱞᱤ ᱱᱚᱣᱟ ᱨᱮ ᱡᱩᱲᱟᱹᱣ ᱢᱮᱱᱟᱜ ᱞᱤᱧᱟ, ᱟᱨ ᱟᱹᱵᱤᱱ ᱦᱚᱸ ᱪᱮᱥᱴᱟᱭ ᱵᱤᱱ ᱱᱚᱣᱟ ᱥᱟᱞᱟᱜ ᱡᱩᱲᱟᱹᱣ ᱞᱟᱹᱜᱤᱫ ᱛᱮ᱾ ᱩᱱᱤ ᱛᱟᱨᱯᱚᱨ ᱱᱚᱣᱟ ᱡᱩᱢ ᱢᱤᱴᱤᱝ ᱠᱚᱨᱮᱱᱟᱜ ᱟᱭᱰᱤ ᱠᱚᱞᱤᱧ ᱮᱢᱟᱫ ᱠᱮᱭᱟ᱾ ᱟᱫᱚ ᱩᱱᱤᱭᱟᱜ ᱡᱟᱦᱟᱸ ᱛᱤᱱᱟᱹᱜ ᱞᱤᱧ ᱧᱮᱞ ᱠᱮᱜᱼᱟ, ᱡᱚᱛᱚ ᱡᱤᱱᱤᱥ ᱯᱚᱡᱤᱴᱤᱵᱷ ᱨᱮᱜᱮ ᱞᱟᱹᱭ ᱠᱮᱜᱼᱟ, ᱦᱚᱸ ᱨᱮᱦᱚᱸ ᱜᱮ ᱩᱱᱤ ᱞᱟᱹᱭ ᱠᱮᱜᱼᱟ᱾ ᱢᱤᱫᱴᱤᱡ ᱦᱚᱸ ᱚᱱᱠᱟᱱ ᱡᱤᱱᱤᱥ, ᱟᱨ ᱟᱡ ᱱᱤᱡᱮ ᱛᱮ ᱞᱟᱹᱭᱟ, ᱵᱟᱝ, ᱱᱤᱛᱚᱝ ᱫᱚ ᱥᱟᱹᱨᱤ ᱥᱮᱸᱜᱮᱞ ᱚᱵᱷᱤᱭᱟᱱ ᱜᱮ ᱠᱟᱹᱢᱤ ᱠᱟᱱᱟᱭ ᱢᱮᱱᱛᱮ ᱫᱚ, ᱱᱚᱣᱟ ᱞᱮᱵᱮᱞ ᱨᱮᱱᱟᱜ ᱫᱚ ᱚᱠᱚᱭ ᱥᱚᱝᱜᱚᱴᱷᱚᱱ ᱵᱟᱠᱚ ᱠᱟᱱᱟ᱾ ᱟᱫᱚ ᱡᱟᱦᱟᱸ ᱛᱤᱱᱟᱹᱜ ᱟᱹᱞᱤᱧ ᱞᱤᱧ ᱧᱮᱞ ᱠᱮᱜᱼᱟ ᱡᱮ ᱟᱵᱚᱣᱟᱜ ᱠᱟᱛᱷᱟ, ᱱᱚᱣᱟ ᱵᱤᱪᱟᱹᱨ ᱫᱷᱟᱨᱟ ᱡᱩᱫᱤ ᱦᱚᱲ ᱵᱚᱱ ᱞᱟᱹᱭ ᱟᱠᱚ ᱠᱟᱱᱟ, ᱮᱱᱠᱷᱟᱱ ᱱᱤᱦᱟᱹᱛ ᱠᱚ ᱵᱩᱡᱷᱟᱹᱣ ᱫᱟᱲᱮᱭᱟᱜᱼᱟ᱾ ᱟᱨ ᱢᱟᱲᱟᱝ ᱡᱟᱦᱟᱸ ᱞᱮᱠᱟ ᱧᱮᱞᱚᱜᱚᱜ ᱠᱟᱱ ᱛᱟᱦᱮᱸ ᱫᱚ, ᱮᱦᱚᱵ ᱮᱦᱚᱵ ᱨᱮ ᱡᱟᱦᱟᱸ ᱢᱟᱹᱡᱷᱤ ᱵᱚᱫᱚᱞ ᱠᱚᱣᱟ ᱵᱚ, ᱟᱹᱛᱩ ᱵᱚ ᱵᱟᱧᱪᱟᱣᱟ, ᱚᱱᱟ ᱪᱮᱛᱟᱱ ᱨᱮ ᱦᱚᱲ ᱡᱟᱦᱟᱸ ᱞᱮᱠᱟ ᱱᱮᱜᱮᱴᱤᱵᱷ ᱠᱚ ᱠᱟᱣᱩᱱᱴᱟᱨᱮᱫ ᱛᱟᱦᱮᱸ ᱫᱚ, ᱡᱮ ᱵᱟᱝ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱱᱤᱛᱚᱝ ᱫᱚ ᱚᱱᱠᱟᱱ ᱵᱤᱨᱳᱫᱷ ᱞᱮᱠᱟᱱ ᱡᱤᱱᱤᱥ ᱫᱚ ᱚᱠᱟ ᱥᱮᱫ ᱠᱷᱚᱱ ᱵᱟᱝ ᱟᱸᱡᱚᱢᱚᱜ ᱠᱟᱱᱟ᱾ ᱟᱫᱚ ᱟᱵᱚ ᱟᱹᱰᱤ ᱢᱟᱨᱟᱝ ᱠᱟᱹᱢᱤ ᱨᱮᱵᱚ ᱠᱟᱹᱢᱤ ᱠᱟᱱᱟ᱾ ᱚᱱᱟ ᱞᱟᱹᱜᱤᱫ ᱛᱮ ᱠᱟᱹᱢᱤ ᱫᱚ ᱱᱤᱛᱚᱝ ᱢᱮᱠᱥᱤᱢᱟᱢ ᱦᱚᱲ ᱡᱟᱦᱟᱸᱭ ᱠᱚ ᱟᱹᱛᱩ ᱫᱤᱥᱚᱢ ᱨᱮ ᱛᱟᱵᱚ ᱢᱮᱱᱟᱜ ᱠᱚᱣᱟ, ᱢᱤᱫᱴᱤᱡ ᱡᱤᱱᱤᱥ ᱱᱚᱰᱮ ᱵᱟᱰᱟᱭᱚᱜ ᱠᱟᱱᱟ, ᱦᱚᱲ ᱟᱵᱚᱣᱟᱜ ᱵᱤᱪᱟᱹᱨ ᱫᱷᱟᱨᱟ ᱟᱸᱡᱚᱢ ᱠᱟᱛᱮ ᱯᱚᱨᱤᱵᱚᱨᱛᱚᱱ ᱱᱤᱦᱟᱹᱛ ᱜᱮ ᱦᱤᱡᱩᱜ ᱠᱟᱱ ᱜᱮ ᱛᱟᱠᱚᱣᱟ, ᱢᱮᱱᱠᱷᱟᱱ ᱮᱱᱛᱮ ᱨᱮᱦᱚᱸ ᱡᱟᱦᱟᱸ ᱢᱟᱨᱮ ᱵᱮᱵᱚᱥᱛᱷᱟ ᱨᱮ ᱦᱚᱲ ᱢᱮᱱᱟᱜ ᱠᱚᱣᱟ, ᱢᱟᱨᱮ ᱢᱟᱱᱥᱤᱠᱛᱟ ᱨᱮ ᱢᱮᱱᱟᱜ ᱠᱚᱣᱟ, ᱚᱸᱰᱮ ᱠᱷᱚᱱ ᱯᱩᱨᱟᱹᱯᱩᱨᱤ ᱚᱪᱚᱜ ᱞᱟᱹᱜᱤᱫ ᱫᱚ ᱟᱹᱰᱤ ᱥᱚᱢᱚᱭ ᱞᱟᱜᱟᱜ ᱠᱟᱱᱟ, ᱟᱹᱰᱤ ᱠᱚᱥᱴᱚ ᱞᱟᱜᱟᱜ ᱠᱟᱱᱟ᱾ ᱡᱟᱦᱟᱸ ᱥᱮᱫᱟᱭ ᱞᱮᱠᱟ ᱜᱮᱵᱚ ᱛᱟᱦᱮᱱᱟ, ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱦᱟᱺᱰᱤ ᱫᱚ ᱟᱵᱚᱣᱟᱜ ᱩᱯᱨᱩᱢ ᱠᱟᱱᱟ, ᱱᱚᱝᱠᱟᱱᱟᱜ ᱢᱟᱱᱥᱤᱠ ᱡᱟᱦᱟᱸ ᱟᱹᱛᱩ ᱫᱤᱥᱚᱢ ᱨᱮ ᱜᱚᱴᱟ ᱜᱟᱵᱟᱣ ᱡᱩᱛ ᱟᱠᱟᱱᱟ, ᱚᱱᱟ ᱢᱟᱱᱥᱤᱠ ᱵᱤᱪᱟᱨ ᱫᱷᱟᱨᱟ ᱵᱚᱫᱚᱞ ᱞᱟᱹᱜᱤᱫ ᱥᱚᱢᱚᱭ ᱞᱟᱜᱟᱜ ᱠᱟᱱᱟ᱾ ᱢᱮᱱᱠᱷᱟᱱ ᱡᱟᱦᱟᱸ ᱵᱤᱪᱟᱨ ᱫᱷᱟᱨᱟ ᱜᱮ ᱦᱩᱭᱩᱜ, ᱡᱩᱫᱤ ᱞᱟᱜᱟᱛᱟᱨ ᱚᱱᱟ ᱪᱮᱛᱟᱱ ᱨᱮ ᱯᱟᱥᱱᱟᱣ ᱟᱠᱟ ᱵᱚ ᱛᱟᱦᱮᱱᱟ, ᱚᱱᱟ ᱨᱮᱱᱟᱜ ᱯᱨᱚᱪᱟᱨ ᱯᱨᱚᱥᱟᱨ ᱵᱚ ᱛᱟᱦᱮᱱᱟ, ᱮᱱᱠᱷᱟᱱ ᱢᱤᱫ ᱫᱤᱱ ᱦᱤᱞᱳᱜ ᱦᱚᱲ ᱱᱤᱦᱟᱹᱛ ᱥᱟᱹᱨᱤ ᱡᱤᱱᱤᱥ ᱫᱚ ᱵᱟᱲᱟᱭ ᱧᱟᱢ ᱫᱟᱲᱮᱭᱟᱜᱼᱟ, ᱴᱷᱤᱠᱟᱹ ᱧᱟᱢ ᱫᱟᱲᱮᱭᱟᱜᱼᱟ᱾ ᱪᱮᱫᱟᱜ? ᱚᱠᱚᱭ ᱦᱚᱸ ᱜᱩᱡᱩᱜ ᱫᱚ ᱵᱟᱝ ᱥᱟᱱᱟᱭᱮᱭᱟ, ᱢᱮᱱᱠᱷᱟᱱ ᱱᱤᱛᱚᱜ ᱢᱟᱱᱥᱤᱠ ᱜᱩᱞᱟᱢᱤ ᱨᱮ ᱢᱮᱱᱟᱭ ᱠᱷᱟᱹᱛᱤᱨ ᱩᱱᱤ ᱫᱚ ᱡᱟᱹᱯᱤᱫ ᱟᱠᱟᱫ ᱜᱮᱭᱟᱭ᱾ ᱥᱚᱢᱟᱡᱽ ᱪᱤᱠᱟᱹᱜ ᱠᱟᱱᱟ, ᱦᱟᱥᱟ ᱛᱤᱧ ᱟᱫᱚᱜ ᱠᱟᱱᱟ, CNT ᱢᱮᱱᱟᱜ ᱛᱮ ᱵᱟᱧᱪᱟᱣ ᱠᱟᱱᱟ, ᱢᱮᱱᱠᱷᱟᱱ ᱦᱟᱥᱟ ᱟᱹᱠᱷᱨᱤᱧ ᱪᱟᱵᱟᱜ ᱠᱟᱱ ᱛᱟᱵᱚᱱᱟ, ᱫᱷᱚᱨᱚᱢ ᱵᱟᱵᱚ ᱧᱟᱢᱮᱜᱼᱟ ᱵᱚ, ᱡᱟᱹᱛᱤ ᱡᱩᱲᱩ ᱨᱤᱡᱟᱨᱵᱷᱮᱥᱚᱱ ᱪᱟᱵᱟᱜ ᱠᱟᱱᱟ, ᱦᱚᱲ ᱚᱱᱟ ᱥᱟᱞᱟᱜ ᱢᱚᱛᱞᱚᱵ ᱵᱟᱹᱱᱩᱜ ᱟᱱᱟᱝ ᱟᱹᱛᱩ ᱫᱤᱥᱚᱢ ᱨᱮᱫᱚ᱾ ᱪᱮᱫᱟᱜ? ᱚᱱᱟ ᱨᱮᱱᱟᱝ ᱥᱤᱵᱤᱞ ᱥᱚᱲᱚᱢ ᱫᱚ ᱜᱟᱹᱦᱤᱨ ᱫᱷᱟᱹᱵᱤᱡ ᱵᱟᱠᱚ ᱴᱷᱤᱠᱟᱹ ᱟᱠᱟᱫ᱾ ᱟᱵᱚ ᱫᱚ ᱱᱚᱝᱠᱟ ᱜᱮ ᱥᱮᱫᱟᱭ ᱠᱷᱚᱱ ᱢᱮᱱᱟᱜ ᱵᱚᱱ᱾ ᱨᱟᱡᱽᱱᱤᱛᱤᱠ ᱨᱮᱱᱟᱝ ᱵᱷᱮᱞᱩᱭᱮᱥᱚᱱ ᱦᱚᱲ ᱵᱟᱠᱚ ᱵᱟᱲᱟᱭ ᱟᱠᱟᱫ ᱠᱚ᱾ ᱱᱤᱛᱚᱝ ᱚᱱᱟ ᱠᱷᱟᱹᱛᱤᱨ ᱚᱱᱟ ᱢᱟᱱᱥᱤᱠ ᱜᱩᱞᱟᱢᱤ ᱠᱷᱚᱱ ᱦᱚᱲ ᱚᱰᱚᱠ ᱞᱟᱹᱜᱤᱫ ᱫᱚ ᱟᱹᱰᱤ ᱥᱚᱢᱚᱭ ᱞᱟᱜᱟᱜ ᱠᱟᱱ ᱛᱟᱵᱚᱱᱟ᱾ ᱢᱮᱱᱠᱷᱟᱱ ᱱᱚᱣᱟ ᱫᱚ ᱱᱤᱦᱟᱹᱛ ᱥᱟᱠᱥᱮᱥᱚᱜᱼᱟ᱾ ᱡᱟᱦᱟᱸ ᱛᱤᱱᱟᱹᱜ ᱜᱮ ᱫᱷᱚᱨᱚᱢ ᱠᱚ ᱯᱨᱚᱪᱟᱨ ᱟᱠᱟᱱ ᱤᱭᱟᱹᱨᱮ, ᱤᱥᱟᱭ ᱫᱷᱚᱨᱚᱢ ᱦᱩᱭᱩᱜ ᱥᱮ ᱤᱥᱞᱟᱢ ᱫᱷᱚᱨᱚᱢ ᱠᱚ ᱦᱩᱭᱩᱜ, ᱱᱚᱣᱟ ᱠᱚᱫᱚ ᱟᱹᱰᱤ ᱨᱤᱥᱮᱱᱴ ᱨᱮᱭᱟᱜ ᱫᱷᱚᱨᱚᱢ ᱠᱟᱱᱟ᱾ ᱤᱥᱟᱭ ᱫᱷᱚᱨᱚᱢ ᱦᱚᱸ ᱞᱟᱹᱭ ᱫᱟᱲᱮᱭᱟᱜᱼᱟ ᱵᱚᱱ 2000 ᱥᱟᱞ ᱦᱩᱭᱩᱜ ᱠᱟᱱᱟ, 2400 ᱥᱟᱞ ᱜᱟᱱ ᱦᱩᱭᱩᱜ ᱠᱟᱱᱟ᱾ ᱤᱥᱩ ᱢᱟᱥᱤ ᱨᱮᱱ ᱟᱹᱰᱤ ᱠᱚᱢ ᱪᱮᱞᱟ ᱠᱚ ᱛᱟᱦᱮᱸ ᱠᱟᱱᱟ ᱠᱚ, ᱢᱮᱱᱠᱷᱟᱱ ᱩᱱᱠᱩ ᱫᱚ ᱜᱚᱴᱟ ᱯᱨᱚᱪᱟᱨ ᱯᱨᱚᱥᱟᱨ ᱛᱮ, ᱯᱨᱚᱪᱟᱨ ᱯᱨᱚᱥᱟᱨ ᱛᱮ ᱱᱤᱛᱚᱜ ᱫᱚ ᱤᱥᱟᱭ ᱥᱚᱝᱠᱷᱟ ᱟᱹᱰᱤ ᱡᱟᱹᱥᱛᱤ ᱦᱩᱭᱩᱜ᱾ ᱡᱟᱦᱟᱸ ᱜᱮ ᱢᱤᱫᱴᱤᱡ ᱵᱤᱪᱟᱨ ᱫᱷᱟᱨᱟ ᱦᱩᱭᱩᱜ, ᱞᱟᱜᱟᱛᱟᱨ ᱡᱩᱫᱤ ᱯᱨᱚᱪᱟᱨ ᱯᱨᱚᱥᱟᱨ ᱦᱩᱭᱩᱜᱚᱜᱼᱟ, ᱦᱚᱲ ᱚᱱᱟ ᱨᱮᱱᱟᱝ ᱢᱚᱦᱚᱛᱚ ᱠᱚ ᱴᱷᱤᱠᱟᱹᱭᱟ, ᱱᱤᱦᱟᱹᱛ ᱠᱚ ᱵᱚᱫᱚᱞᱟ᱾ ᱱᱤᱛᱚᱝ ᱟᱵᱚ ᱡᱟᱦᱟᱸ ᱞᱮᱠᱟ ᱵᱚ ᱵᱟᱲᱟᱭ ᱫᱟᱲᱮᱭᱟᱜᱼᱟ, ᱥᱟᱨᱱᱟ ᱫᱷᱚᱨᱚᱢ ᱨᱮᱱᱟᱜ ᱜᱚᱴᱟ ᱯᱨᱚᱪᱟᱨ ᱯᱨᱚᱥᱟᱨ ᱛᱮ ᱟᱵᱚ ᱱᱤᱛᱚᱜ ᱫᱚ ᱯᱟᱨᱞᱤᱭᱟᱢᱮᱱᱴ ᱫᱷᱟᱹᱵᱤᱡ ᱥᱮᱴᱮᱨ ᱮᱱᱟ᱾ ᱨᱟᱦᱩᱞ ᱜᱟᱱᱫᱷᱤ ᱚᱱᱟᱭ ᱨᱚᱲ ᱨᱟᱠᱟᱵ ᱠᱮᱜᱼᱟᱭ, ᱱᱚᱰᱮ ᱡᱚᱵᱟ ᱢᱟᱹᱡᱷᱤ ᱩᱱᱤ ᱦᱚᱸ ᱯᱟᱨᱞᱤᱭᱟᱢᱮᱱᱴ ᱨᱮ ᱨᱚᱲ ᱨᱟᱠᱟᱵ ᱠᱮᱜᱼᱟ, ᱟᱨᱦᱚᱸ ᱚᱱᱠᱟ ᱜᱮ MP ᱠᱚᱠᱚ ᱨᱚᱲ ᱨᱟᱠᱟᱵ ᱟᱠᱟᱫ ᱠᱚ᱾ ᱱᱤᱛᱚᱝ ᱫᱚ ᱠᱚᱞᱯᱚᱱᱟ ᱥᱚᱨᱮᱱᱟᱜ ᱢᱚᱪᱟ ᱠᱷᱚᱱ ᱦᱚᱸ ᱥᱟᱨᱱᱟ ᱫᱷᱚᱨᱚᱢ ᱨᱮᱱᱟᱜ ᱥᱚᱵᱫᱚ ᱟᱸᱡᱚᱢᱚᱜ ᱠᱟᱱᱟ᱾ ᱞᱟᱹᱭ ᱜᱟᱱᱚᱜᱚᱜᱼᱟ, ᱱᱤᱛᱚᱜ ᱫᱚ ᱦᱚᱲ ᱱᱚᱣᱟ ᱫᱚᱠᱚ ᱴᱷᱤᱠᱟᱹ ᱫᱟᱲᱮᱭᱟᱜ ᱠᱟᱱᱟ, ᱵᱟᱝᱟ ᱟᱵᱚ ᱫᱚ ᱫᱷᱚᱨᱚᱢ ᱱᱤᱦᱟᱹᱛ ᱫᱚᱨᱠᱟᱨᱚᱜᱼᱟ ᱢᱮᱱᱛᱮ᱾ ᱚᱱᱠᱟᱜᱮ ᱨᱟᱡᱽᱵᱷᱟᱥᱟ, ᱨᱟᱡᱽᱵᱷᱟᱥᱟ ᱦᱚᱸ ᱞᱟᱜᱟᱛᱟᱨ ᱡᱩᱫᱤ ᱵᱚ ᱤᱭᱟᱹᱭᱟ, ᱮᱱᱠᱷᱟᱱ ᱱᱤᱦᱟᱹᱛ ᱚᱱᱟ ᱫᱚ ᱛᱟᱵᱚ ᱨᱟᱡᱽᱵᱷᱟᱥᱟ ᱵᱮᱱᱟᱜᱼᱟ᱾ ᱟᱨ ᱚᱱᱟ ᱵᱮᱱᱟᱣ ᱞᱟᱹᱠᱛᱤ ᱠᱟᱱᱟ᱾ ᱪᱮᱫᱟᱜ? ᱟᱵᱚᱣᱟᱜ ᱥᱟᱱᱛᱟᱞᱤ ᱵᱷᱟᱥᱟ ᱵᱟᱧᱪᱟᱣ ᱟᱨ ᱥᱟᱧᱪᱟᱣ ᱫᱚᱦᱚ ᱨᱮᱱᱟᱜ ᱫᱚ ᱢᱤᱫᱴᱤᱡ ᱜᱮ ᱦᱚᱨ ᱦᱩᱭᱩᱜ ᱠᱟᱱᱟ, ᱫᱮᱴ ᱤᱡ ᱨᱟᱡᱽ ᱵᱷᱟᱥᱟ ᱵᱮᱱᱟᱣ᱾ ᱡᱚᱵ ᱛᱚᱠ ᱚᱱᱟ ᱥᱴᱮᱴ ᱨᱮᱱᱟᱜ ᱚᱯᱷᱤᱥᱤᱭᱟᱞ ᱞᱮᱝᱜᱩᱭᱮᱡᱽ ᱵᱟᱝ ᱵᱮᱱᱟᱜᱼᱟ, ᱛᱚᱛ ᱵᱷᱳᱨ ᱚᱱᱟ ᱫᱚ ᱵᱟᱧᱪᱟᱣ ᱥᱮ ᱥᱮᱯᱷᱜᱟᱨᱰ ᱫᱚ ᱵᱟᱝ ᱛᱟᱦᱮᱱᱟ᱾ ᱟᱫᱚ ᱚᱱᱟ ᱟᱹᱰᱤ ᱞᱟᱹᱠᱛᱤ ᱠᱟᱱᱟ᱾ ᱱᱤᱛᱚᱜ ᱟᱵᱚ ᱚᱱᱟ ᱠᱷᱟᱹᱛᱤᱨ ᱵᱟᱨ ᱨᱚᱠᱚᱢᱟᱜ ᱵᱚ ᱠᱟᱹᱢᱤ ᱠᱟᱱᱟ᱾ ᱥᱚᱢᱟᱡᱽ ᱨᱮ ᱡᱟᱦᱟᱸ ᱛᱤᱱᱟᱹᱜ ᱜᱮ ᱛᱟᱵᱚ ᱵᱩᱨᱟᱭ ᱢᱮᱱᱟᱜᱼᱟ, ᱠᱩᱨᱤᱛᱤᱭᱟ ᱢᱮᱱᱟᱜᱼᱟ, ᱡᱟᱦᱟᱸ ᱞᱮᱠᱟ ᱦᱩᱭᱩᱜ ᱠᱟᱱᱟ, ᱢᱤᱫᱴᱤᱡ ᱫᱚ ᱦᱩᱭᱩᱜ ᱠᱟᱱᱟ ᱟᱵᱚ ᱱᱤᱛᱚᱝ ᱫᱷᱟᱹᱵᱤᱡ ᱦᱚᱸ ᱨᱟᱡᱽᱥᱟᱦᱤ ᱞᱮᱠᱟ ᱨᱟᱡᱟ ᱦᱚᱯᱚᱱ ᱜᱮ ᱨᱟᱡᱟᱜ ᱞᱮᱠᱟ ᱜᱮ ᱟᱵᱚ ᱢᱟᱹᱡᱷᱤ ᱦᱚᱯᱚᱱ ᱜᱮ ᱢᱟᱹᱡᱷᱤᱜ ᱠᱟᱱᱟ᱾ ᱱᱟᱛᱤᱡᱟ ᱪᱮᱫ ᱦᱩᱭᱩᱜ ᱠᱟᱱᱟ? ᱩᱱᱤ ᱫᱚ ᱮᱞᱤᱡᱤᱵᱤᱞᱤᱴᱤ ᱵᱟᱭ ᱛᱟᱦᱮᱸ ᱨᱮ ᱛᱟᱭ, ᱩᱱᱤᱭᱟᱜ ᱡᱳᱜᱽᱜᱚᱛᱟ ᱦᱚᱲ ᱡᱩᱫᱤ ᱵᱟᱭ ᱛᱟᱦᱮᱸ ᱨᱮ, ᱮᱱᱨᱮᱦᱚᱸ ᱩᱱᱤ ᱜᱮ ᱥᱚᱢᱟᱡᱽ ᱮ ᱞᱤᱰ ᱟᱠᱟᱫᱼᱟᱭ᱾ ᱮᱱᱠᱷᱟᱱ ᱚᱡᱳᱜᱽᱜᱚ ᱦᱚᱲ ᱡᱩᱫᱤ ᱥᱚᱢᱟᱡᱽ ᱮ ᱞᱤᱰᱟ, ᱮᱱᱠᱷᱟᱱ ᱚᱱᱟ ᱥᱚᱢᱟᱡᱽ ᱨᱮᱱᱟᱜ ᱩᱱᱱᱚᱛᱤ ᱵᱟᱝ ᱦᱩᱭ ᱫᱟᱲᱮᱭᱟᱜᱼᱟ᱾ ᱩᱱᱤ ᱢᱟᱹᱡᱷᱤ ᱫᱚ ᱵᱟᱭ ᱵᱟᱰᱟᱭᱟ ᱥᱟᱝᱵᱤᱫᱷᱟᱱᱤᱠ ᱦᱚᱠ ᱪᱮᱫ ᱠᱟᱱᱟ ᱢᱮᱱᱛᱮ, ᱥᱮ ᱥᱚᱢᱟᱡᱽ ᱨᱮ ᱡᱟᱦᱟᱸ ᱛᱤᱱᱟᱹᱜ ᱰᱟᱰᱚᱢ ᱵᱟᱨᱚᱱ, ᱡᱟᱦᱟᱸ ᱛᱤᱱᱟᱹᱜ ᱜᱮ ᱜᱮᱨ ᱠᱟᱹᱱᱩᱱ ᱠᱟᱹᱢᱤ ᱠᱚ ᱦᱩᱭᱩᱜ ᱠᱟᱱᱟ, ᱚᱱᱟ ᱫᱚ ᱩᱱᱤ ᱵᱟᱭ ᱵᱟᱰᱟᱭᱟ᱾ ᱡᱟᱦᱟᱸᱭ ᱜᱮ ᱢᱚᱱ ᱢᱚᱨᱡᱤ ᱰᱟᱰᱚᱢ, ᱡᱟᱦᱟᱸᱭ ᱜᱮ ᱢᱚᱱ ᱢᱚᱨᱡᱤ ᱰᱟᱹᱱ ᱧᱩᱛᱩᱢ ᱛᱮ ᱜᱚᱡᱮ ᱢᱮ, ᱚᱱᱠᱟ ᱥᱟᱢᱩᱦᱤᱠ ᱦᱚᱛᱛᱟᱠᱟᱱᱰ ᱦᱩᱭᱩᱜ ᱠᱟᱱᱟ᱾ ᱟᱹᱰᱤ ᱜᱟᱱ ᱚᱱᱠᱟ ᱵᱤᱪᱟᱹᱨ ᱛᱟᱞᱟ ᱨᱮᱠᱚ ᱠᱩᱴᱟᱹᱢ ᱜᱚᱡ ᱠᱟᱫ ᱠᱚᱣᱟ᱾ ᱢᱟᱹᱡᱷᱤ ᱢᱚᱬᱮ ᱦᱚᱲ ᱛᱮ ᱫᱩᱯᱲᱩᱵ ᱠᱟᱛᱮ ᱫᱚ ᱥᱩᱱᱩᱢ ᱯᱟᱸᱡᱟ ᱠᱚ ᱤᱫᱤᱭᱮᱫ ᱠᱚᱣᱟ᱾ ᱥᱩᱱᱩᱢ ᱯᱟᱸᱡᱟ ᱢᱤᱱᱥ ᱰᱟᱹᱱ ᱯᱟᱸᱡᱟ ᱨᱮᱱᱟᱜ ᱥᱚᱡᱷᱮ ᱥᱚᱡᱷᱮ ᱠᱟᱹᱢᱤ ᱠᱟᱱᱟ᱾ ᱟᱫᱚ ᱱᱚᱣᱟ ᱫᱚ ᱟᱵᱚ ᱥᱚᱢᱟᱡᱽ ᱨᱮᱱᱟᱜ ᱟᱹᱰᱤ ᱢᱟᱨᱟᱝ ᱵᱩᱨᱟᱭ ᱠᱚ ᱢᱮᱱᱟᱜᱼᱟ᱾ ᱱᱤᱛᱚᱝ ᱫᱷᱟᱹᱵᱤᱡ ᱟᱹᱰᱤ ᱢᱟᱨᱟᱝ ᱟᱸᱫᱷᱟ ᱯᱟᱹᱛᱭᱟᱹᱣ, ᱨᱩᱢᱩᱜ ᱟᱨ ᱵᱩᱞᱩᱜ ᱪᱮᱛᱟᱱ ᱨᱮ ᱚᱱᱠᱟ ᱟᱵᱚ ᱦᱚᱲᱟᱜ ᱢᱮᱱᱟᱜ ᱠᱚᱣᱟ᱾ ᱡᱟ ᱟᱵᱚ ᱡᱟᱦᱟᱸ ᱞᱮᱠᱟ ᱦᱟᱺᱰᱤ ᱵᱚᱱ ᱞᱟᱹᱭᱮᱫ ᱠᱷᱟᱱ, ᱵᱟᱝᱟ, ᱦᱟᱺᱰᱤ ᱜᱮ ᱛᱟᱞᱮ ᱟᱞᱮᱭᱟᱜ ᱫᱚ ᱩᱱᱟᱹᱜ ᱤᱭᱟᱹ ᱠᱟᱱᱟ ᱢᱮᱱᱛᱮ ᱫᱚ, ᱩᱯᱨᱩᱢ ᱠᱟᱱᱟ ᱢᱮᱱᱛᱮ ᱫᱚ᱾ ᱢᱟᱱᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱠᱷᱚᱱ ᱦᱟᱺᱰᱤ ᱜᱮ ᱩᱱᱠᱩ ᱞᱟᱹᱜᱤᱫ ᱫᱚ ᱢᱟᱨᱟᱝ ᱠᱟᱛᱷᱟ᱾ ᱟᱫᱚ ᱱᱚᱝᱠᱟᱱ ᱵᱤᱪᱟᱨ ᱫᱷᱟᱨᱤ ᱠᱚ ᱵᱚᱫᱚᱞ ᱞᱟᱹᱜᱤᱫ ᱛᱮ ᱟᱵᱚ ᱱᱤᱦᱟᱹᱛ ᱜᱮ ᱟᱹᱰᱤ ᱠᱚᱥᱴᱚ ᱫᱚ ᱦᱩᱭᱩᱜ ᱠᱟᱱ ᱜᱮ ᱛᱟᱵᱚᱱᱟ᱾ ᱞᱟᱜᱟᱛᱟᱨ ᱱᱚᱣᱟ ᱨᱮ ᱟᱵᱚ ᱠᱟᱹᱢᱤ ᱛᱟᱵᱚᱱᱟ᱾ ᱡᱩᱫᱤ ᱵᱟᱵᱚ ᱠᱟᱹᱢᱤᱭᱟ, ᱦᱚᱲ ᱰᱟᱹᱱ ᱧᱩᱛᱩᱢ ᱛᱮᱠᱚ ᱜᱚᱡ ᱠᱚᱣᱟ ᱠᱚ, ᱡᱟᱦᱟᱸᱭ ᱜᱮᱠᱚ ᱥᱟᱢᱟᱡᱤᱠ ᱵᱚᱦᱤଷ୍ᱠᱟᱨᱮᱫ ᱠᱚᱣᱟ ᱥᱮ ᱢᱚᱱ ᱢᱚᱨᱡᱤ ᱠᱚ ᱰᱟᱲᱚᱢᱮᱫ ᱠᱚᱣᱟ ᱠᱚ, ᱱᱚᱣᱟ ᱠᱚ ᱟᱹᱰᱤ ᱫᱩᱨᱵᱷᱟᱜᱽᱭᱚ ᱨᱮᱱᱟᱜ ᱡᱤᱱᱤᱥ ᱠᱟᱱᱟ ᱟᱵᱚ ᱥᱚᱢᱟᱡᱽ ᱨᱮ᱾ ᱟᱨ ᱱᱚᱣᱟ ᱵᱟᱧᱪᱟᱣ ᱞᱟᱹᱜᱤᱫ ᱟᱵᱚ ᱜᱮ ᱠᱟᱹᱢᱤ ᱦᱩᱭᱩᱜᱼᱟ᱾ ᱚᱱᱠᱟᱜᱮ ᱥᱚᱢᱟᱡᱽ ᱨᱮᱱᱟᱜ ᱥᱚᱝᱵᱤᱫᱷᱟᱱ ᱡᱟᱦᱟᱸ ᱚᱫᱷᱤᱠᱟᱨ ᱢᱮᱱᱟᱜᱼᱟ, ᱥᱚᱝᱵᱤᱫᱷᱟᱱᱤᱠ ᱚᱫᱷᱤᱠᱟᱨ ᱢᱟᱱᱮ ᱪᱮᱫ ᱠᱚ ᱢᱮᱱᱟ ᱥᱚᱝᱵᱤᱫᱷᱟᱱᱤᱠ ᱚᱫᱷᱤᱠᱟᱨ? ᱥᱚᱝᱵᱤᱫᱷᱟᱱ ᱨᱮᱱᱟᱜ ᱡᱟᱦᱟᱸ ᱵᱤᱫᱷᱟᱱ ᱢᱚᱱᱰᱚᱞ ᱥᱮ ᱵᱤᱫᱷᱟᱱ ᱥᱚᱵᱷᱟ ᱟᱨ ᱞᱳᱠ ᱥᱚᱵᱷᱟ ᱨᱮ ᱡᱟᱦᱟᱸ ᱚᱫᱷᱤᱠᱟᱨ ᱧᱟᱢᱚᱜᱚᱜ, ᱟᱵᱚ ᱡᱟᱦᱟᱸ ᱡᱷᱟᱲᱠᱷᱚᱸᱰ ᱥᱴᱮᱴ ᱵᱚᱱ ᱧᱟᱢ ᱠᱮᱜᱼᱟ ᱵᱚ, ᱱᱚᱣᱟ ᱨᱮ ᱥᱟᱛ ᱞᱮᱠᱟᱱᱟᱜ ᱟᱹᱰᱤ ᱢᱟᱨᱟᱝ ᱫᱮᱱ ᱢᱮᱱᱟᱜᱼᱟ᱾ ᱡᱟᱦᱟᱸ ᱵᱤᱡᱮᱯᱤ ᱠᱚᱣᱟᱜ ᱠᱳᱨ ᱠᱚᱢᱤᱴᱤ ᱦᱩᱭᱩᱜ ᱠᱟᱱ ᱛᱟᱦᱮᱸᱫ, ᱟᱠᱚᱣᱟᱜ ᱤᱱᱴᱟᱨᱱᱟᱞ ᱠᱚᱢᱤᱴᱤ ᱨᱮ, ᱚᱸᱰᱮ ᱡᱩᱫᱤ ᱥᱟᱦᱮᱵ ᱵᱟᱭ ᱛᱟᱦᱮᱸ ᱠᱚᱜᱼᱟ ᱟᱨ ᱟᱨᱴᱤᱠᱮᱞ 3 ᱨᱮᱱᱟᱜ ᱚᱸᱰᱮ ᱤᱭᱟᱹ ᱵᱟᱭ ᱮᱢ ᱠᱮᱭᱟ ᱦᱩᱱᱟᱹᱝ, ᱢᱟᱱᱮ ᱠᱟᱛᱷᱟ ᱵᱟᱭ ᱫᱚᱦᱚ ᱠᱮᱭᱟ, ᱤᱫᱩ ᱱᱚᱣᱟ ᱦᱩᱱᱟᱹᱝ ᱚᱱᱟ ᱢᱤᱴᱤᱝ ᱨᱮ ᱡᱩᱫᱤ ᱵᱟᱝ ᱯᱟᱥ ᱠᱷᱟᱱ ᱤᱫᱩ ᱵᱟᱝ ᱧᱟᱢ ᱠᱚᱜᱼᱟ᱾ ᱟᱫᱚ ᱠᱚ ᱢᱮᱱᱟ ᱴᱷᱤᱠ ᱚᱠᱛᱚ ᱨᱮ ᱴᱷᱤᱠ ᱡᱩᱫᱤ ᱜᱳᱞᱮᱢ ᱢᱟᱨᱟᱣ ᱞᱮᱠᱷᱟᱱᱮᱢ ᱜᱮᱢ ᱮᱢ ᱡᱤᱛᱟᱹᱜᱼᱟ, ᱟᱨ ᱵᱟᱝᱠᱷᱟᱱ ᱫᱚ ᱜᱮᱢ ᱰᱨᱚ ᱟᱠᱟᱭ ᱜᱚᱴᱟ᱾ ᱟᱫᱚ ᱥᱟᱦᱮᱵᱽ ᱛᱤᱠᱤᱱᱟᱜ ᱟᱹᱰᱤ ᱢᱟᱨᱟᱝ ᱡᱳᱜᱽᱫᱟᱱ ᱢᱮᱱᱟᱜᱼᱟ᱾ ᱚᱱᱠᱟᱜᱮ ᱥᱟᱱᱛᱷᱟᱞᱤ ᱨᱟᱡᱽ ᱵᱷᱟᱥᱟ, ᱱᱚᱣᱟ ᱦᱚᱸ ᱥᱟᱦᱮᱵᱽ ᱛᱤᱠᱤᱱᱟᱜ ᱟᱹᱰᱤ ᱢᱟᱨᱟᱝ ᱨᱚᱬᱱᱤᱛᱤ ᱟᱨ ᱠᱩᱴᱱᱤᱛᱤ ᱤᱫᱤ ᱠᱟᱛᱮ ᱫᱚ ᱱᱚᱣᱟ ᱫᱚ ᱦᱟᱹᱥᱤᱞ ᱟᱠᱟᱫ ᱟᱵᱚ᱾ ᱢᱤᱫ ᱫᱷᱟᱣ ᱚᱱᱠᱟᱱ ᱥᱤᱪᱩᱭᱮᱥᱚᱱ ᱠᱚ ᱡᱩᱫᱤ ᱯᱟᱨᱚᱢᱚᱜ ᱠᱷᱟᱱ ᱤᱫᱤ ᱧᱟᱢᱚᱜᱼᱟ ᱥᱮ ᱵᱟᱝ ᱧᱟᱢᱚᱜᱼᱟ? ᱚᱱᱠᱟᱜᱮ CNT ᱵᱟᱧᱪᱟᱣ, CNT ᱨᱮᱱᱟᱜ ᱥᱟᱦᱮᱵᱽ ᱛᱤᱠᱤᱱᱟᱜ ᱟᱹᱰᱤ ᱢᱟᱨᱟᱝ ᱡᱳᱜᱽᱫᱟᱱ, ᱵᱟᱨ ᱫᱷᱟᱣ ᱵᱟᱨ ᱫᱷᱟᱣ ᱡᱷᱟᱲᱠᱷᱚᱸᱰ ᱥᱚᱨᱠᱟᱨ ᱱᱚᱣᱟ CNT ᱨᱟᱹᱯᱩᱫ ᱟᱠᱟᱫ ᱛᱟᱦᱮᱸᱫ, ᱞᱮᱠᱤᱱ ᱥᱟᱦᱮᱵᱽ ᱛᱤᱠᱤᱱ ᱠᱤᱱ ᱵᱟᱧᱪᱟᱣ ᱟᱠᱟᱫ᱾ CNT SPT ᱢᱮᱱᱟᱜᱼᱟ ᱢᱮᱱᱛᱮ ᱟᱹᱫᱤᱵᱟᱹᱥᱤ ᱠᱚᱣᱟᱜ ᱦᱟᱥᱟ ᱱᱤᱛᱚᱝ ᱫᱷᱟᱹᱵᱤᱡ ᱵᱟᱧᱪᱟᱣ ᱢᱮᱱᱟᱜᱼᱟ, ᱵᱟᱠᱷᱟᱱ ᱱᱚᱣᱟ ᱠᱚ ᱟᱹᱠᱷᱨᱤᱧ ᱪᱟᱵᱟᱜᱼᱟ᱾ ᱚᱱᱠᱟᱜᱮ ᱨᱤᱡᱟᱨᱵᱷᱮᱥᱚᱱ ᱵᱟᱧᱪᱟᱣ, ᱨᱤᱡᱟᱨᱵᱷᱮᱥᱚᱱ ᱵᱟᱧᱪᱟᱣ ᱱᱤᱦᱟᱹᱛ ᱞᱟᱹᱠᱛᱤ ᱠᱟᱱᱟ᱾ ᱡᱩᱫᱤ ᱨᱤᱡᱟᱨᱵᱷᱮᱥᱚᱱ ᱵᱟᱭ ᱵᱟᱧᱪᱟᱣ, ᱟᱵᱚᱨᱮᱱ ᱦᱚᱲ ᱪᱟᱹᱠᱨᱤ ᱵᱟᱹᱠᱨᱤ, ᱱᱚᱠᱨᱤ, ᱰᱟᱠᱛᱚᱨ, ᱤᱧᱡᱤᱱᱤᱭᱟᱨ ᱪᱮᱫ ᱦᱚᱸ ᱵᱟᱠᱚ ᱧᱟᱢᱟ᱾ ᱚᱱᱟ ᱥᱟᱶᱛᱮ ᱟᱵᱚᱣᱟᱜ ᱡᱟᱦᱟᱸ MLA, MP ᱠᱚᱣᱟᱜ ᱨᱤᱡᱟᱨᱵᱷᱮᱥᱚᱱ ᱥᱤᱴ ᱢᱮᱱᱟᱜᱼᱟ, ᱢᱩᱠᱷᱤᱭᱟᱹ ᱵᱷᱳᱴ ᱨᱮᱱᱟᱜ ᱢᱩᱠᱷᱤᱭᱟᱹ ᱥᱤᱴ ᱦᱚᱸᱵᱚ ᱨᱮᱡ ᱦᱚᱪᱚᱜ ᱠᱟᱱ ᱛᱟᱦᱮᱸᱫ ᱡᱷᱟᱲᱠᱷᱚᱸᱰ ᱨᱮ᱾ ᱱᱩᱠᱩ ᱥᱩᱫᱮᱥ ᱢᱟᱦᱟᱛᱚ ᱪᱮ ᱚᱠᱚᱭ, ᱮᱠᱡᱟᱠᱴᱞᱤ ᱵᱟᱹᱞᱤᱧ ᱞᱟᱹᱭ ᱫᱟᱲᱮᱭᱟᱜ ᱠᱟᱱᱟ ᱦᱟᱸᱜ, ᱟᱡᱥᱩᱱᱤ, ᱩᱱᱤ ᱠᱮᱥ ᱞᱮᱫ ᱛᱟᱦᱮᱸ ᱫᱚ ᱡᱮ ᱢᱩᱠᱷᱤᱭᱟᱹ ᱵᱷᱳᱴ ᱫᱚ ST ᱠᱚᱣᱟᱜ ᱨᱤᱡᱟᱨᱵᱷ ᱨᱮ ᱟᱞᱚ ᱛᱟᱦᱮᱱ ᱢᱟ ᱢᱮᱱᱛᱮ ᱫᱚ᱾ ᱥᱟᱦᱮᱵᱽ ᱛᱤᱠᱤᱱ ᱥᱩᱯᱨᱤᱢ ᱠᱳᱨᱴ ᱫᱷᱟᱹᱵᱤᱡ ᱪᱟᱞᱟᱣ ᱠᱟᱛᱮ ᱚᱱᱟ ᱠᱤᱱ ᱵᱚᱨᱠᱟᱨᱟᱨ ᱠᱤᱱ ᱫᱚᱦᱚ ᱟᱠᱟᱫᱟ᱾ ᱥᱟᱦᱮᱵᱽ ᱛᱤᱠᱤᱱᱟᱜ ᱟᱹᱰᱤ ᱢᱟᱨᱟᱝ ᱡᱳᱜᱽᱫᱟᱱ ᱢᱮᱱᱟᱜᱼᱟ᱾ ᱞᱟᱹᱭ ᱜᱟᱱᱚᱜᱼᱟ, ᱥᱟᱦᱮᱵᱽ ᱛᱤᱠᱤᱱᱟᱜ ᱡᱟᱦᱟᱸ ᱛᱤᱱᱟᱹᱜ ᱡᱳᱜᱽᱫᱟᱱ ᱢᱮᱱᱟᱜᱼᱟ, ᱱᱚᱣᱟ ᱟᱵᱚ ᱡᱟᱦᱟᱸ ᱛᱤᱱᱟᱹᱜ ᱥᱮᱸᱜᱮᱞ ᱥᱮᱢᱮᱞ ᱠᱚ ᱢᱮᱱᱟᱜ ᱵᱚᱱᱟ, ᱠᱚ ᱥᱟᱦᱮᱵᱽ ᱛᱤᱠᱤᱱᱟᱜ ᱵᱟᱭᱳᱜᱨᱟᱯᱷᱤ ᱦᱩᱭᱩᱜ ᱫᱚᱨᱠᱟᱨ, ᱟᱨ ᱮᱠ ᱮᱠ ᱪᱤᱡᱽ ᱩᱱᱠᱤᱱᱟᱜ ᱡᱟᱦᱟᱸ ᱮᱪᱤᱵᱷᱢᱮᱱᱴ ᱢᱮᱱᱟᱜᱼᱟ, ᱚᱱᱟ ᱟᱵᱚᱣᱟᱜ ᱴᱳᱴᱟᱞ ᱢᱤᱫᱴᱤᱡ ᱰᱚᱠᱩᱢᱮᱱᱴ ᱨᱮ ᱦᱩᱭᱩᱜ ᱫᱚᱨᱠᱟᱨ᱾ ᱱᱚᱣᱟ ᱟᱹᱰᱤ ᱢᱟᱨᱟᱝ ᱟᱵᱚ ᱠᱟᱹᱢᱤ ᱦᱩᱭ ᱟᱵᱚᱱᱟ, ᱱᱚᱣᱟ ᱟᱹᱰᱤ ᱩᱭᱦᱟᱹᱨᱟ ᱡᱮ ᱱᱚᱣᱟ ᱟᱵᱚ ᱴᱷᱮᱱ ᱱᱤᱦᱟᱹᱛ ᱱᱚᱣᱟ ᱰᱚᱠᱩᱢᱮᱱᱴ ᱨᱮᱫᱚ ᱛᱟᱦᱮᱱ ᱫᱚᱨᱠᱟᱨ᱾ ᱮᱠ ᱮᱠ ᱥᱴᱮᱯ ᱣᱟᱭᱤᱡ ᱚᱠᱟ ᱠᱚᱨᱮ ᱛᱤᱱᱟᱹᱜ, ᱚᱠᱟ ᱠᱚᱨᱮ ᱚᱵᱡᱮᱠᱥᱚᱱ ᱠᱤᱱ ᱫᱚᱦᱚ ᱞᱮᱠᱷᱟᱱ, ᱪᱮᱫ ᱪᱮᱫ ᱟᱹᱠᱤᱱᱟᱜ ᱮᱪᱤᱵᱷᱢᱮᱱᱴ ᱢᱮᱱᱟᱜᱼᱟ ᱞᱟᱭᱤᱯᱷ ᱨᱮ, ᱪᱮᱫ ᱪᱮᱫ ᱠᱤᱱ ᱠᱟᱹᱢᱤ ᱟᱠᱟᱫᱟ, ᱴᱳᱴᱟᱞ ᱵᱟᱭᱳᱜᱨᱟᱯᱷᱤ ᱰᱚᱠᱩᱢᱮᱱᱴᱟᱨᱤ ᱟᱵᱚᱣᱟᱜ ᱦᱩᱭᱩᱜ ᱫᱚᱨᱠᱟᱨ᱾ ᱟᱫᱚ ᱟᱹᱰᱤ ᱢᱟᱨᱟᱝ ᱵᱚ ᱠᱟᱹᱢᱤ ᱠᱟᱱᱟ ᱜᱚᱢᱠᱮ᱾ ᱯᱩᱨᱟᱹ ᱥᱚᱢᱟᱡᱽ ᱨᱤᱱ ᱦᱚᱲ ᱢᱟᱱᱥᱤᱠ ᱜᱩᱞᱟᱢᱤ ᱠᱷᱚᱱ ᱵᱚ ᱚᱰᱚᱠᱮᱫ ᱠᱚᱣᱟ᱾ ᱡᱚᱵ ᱛᱚᱠ ᱱᱚᱣᱟ ᱢᱟᱱᱥᱤᱠ ᱜᱩᱞᱟᱢᱤ ᱠᱷᱚᱱ ᱵᱟᱠᱚ ᱚᱰᱚᱠᱚᱜᱼᱟ ᱡᱮ ᱟᱵᱚ ᱫᱚ ᱵᱟᱵᱚ ᱨᱟᱡᱽᱱᱤᱛᱤᱭᱟ, ᱥᱮᱫᱟᱭ ᱞᱮᱠᱟ ᱜᱮᱵᱚ ᱛᱟᱦᱮᱱᱟ, ᱱᱚᱣᱟ ᱵᱤᱪᱟᱹᱨ ᱫᱷᱟᱨᱟ ᱠᱷᱚᱱ ᱡᱩᱫᱤ ᱦᱚᱲ ᱵᱟᱠᱚ ᱚᱰᱚᱠᱚᱜᱼᱟ ᱠᱚ, ᱮᱱᱠᱷᱟᱱ ᱥᱮᱬᱟ ᱡᱩᱢᱤᱫ ᱞᱟᱹᱜᱤᱫ, ᱥᱮᱬᱟ ᱡᱩᱲᱩ ᱦᱟᱹᱱ ᱞᱟᱹᱜᱤᱫ ᱥᱮᱬᱟ ᱡᱩᱢᱤᱫ ᱟᱹᱰᱤ ᱢᱩᱥᱠᱤᱞ ᱜᱮᱭᱟ᱾ ᱚᱱᱟ ᱠᱷᱟᱹᱛᱤᱨ ᱡᱟᱦᱟᱸ ᱢᱟᱨᱮ ᱵᱮᱵᱚᱥᱛᱷᱟ ᱨᱮ ᱦᱚᱲ ᱢᱮᱱᱟᱜ ᱠᱚᱣᱟ, ᱚᱱᱟ ᱵᱮᱵᱚᱥᱛᱷᱟ ᱨᱮ ᱞᱟᱹᱭ ᱜᱟᱱᱚᱜᱼᱟ, ᱵᱤᱪᱟᱹᱨ ᱫᱷᱟᱨᱟ ᱥᱮᱴᱮᱨ ᱠᱟᱛᱮ ᱫᱚ, ᱦᱚᱲᱟᱜ ᱵᱚᱦᱚᱜ ᱯᱷᱟᱨᱪᱟ ᱠᱟᱛᱮ ᱫᱚ ᱟᱵᱚ ᱚᱱᱟ ᱵᱤᱪᱟᱹᱨ ᱫᱷᱟᱨᱟ ᱠᱷᱚᱱ, ᱚᱱᱟ ᱢᱟᱱᱥᱤᱠᱛᱟ ᱠᱷᱚᱱ ᱚᱰᱚᱠ ᱦᱩᱭ ᱟᱵᱚᱱᱟ᱾ ᱟᱨ ᱱᱚᱣᱟ ᱞᱟᱹᱜᱤᱫ ᱞᱟᱜᱟᱛᱟᱨ ᱵᱚ ᱠᱟᱹᱢᱤ ᱢᱟ, ᱱᱤᱦᱟᱹᱛ ᱟᱵᱚᱣᱟᱜ ᱠᱟᱹᱢᱤ ᱫᱚ ᱥᱟᱠᱥᱮᱥ ᱦᱩᱭᱩᱜ ᱜᱮᱭᱟ᱾ ᱱᱤᱛᱚᱝ ᱵᱮᱥ ᱵᱚ ᱠᱟᱹᱢᱤ ᱠᱟᱱᱟ᱾ ᱫᱚᱥᱟᱨ ᱞᱤᱧ ᱞᱟᱹᱭᱟ, ᱯᱷᱟᱱᱰ ᱪᱮᱛᱟᱱ ᱨᱮᱦᱚᱸ ᱟᱵᱚᱣᱟᱜ ᱱᱟᱥᱮᱱᱟᱜ ᱫᱷᱮᱭᱟᱱ ᱫᱚ ᱮᱢ ᱢᱟ᱾ ᱯᱷᱟᱱᱰ ᱟᱹᱰᱤ ᱢᱟᱨᱟᱝ ᱫᱟᱲᱮ ᱠᱟᱱᱟ ᱟᱵᱚᱣᱟᱜ᱾ ᱥᱚᱸᱜᱮ ᱯᱷᱟᱱᱰ ᱨᱮᱭᱟᱜ, ᱡᱟᱦᱟᱸᱭ ᱠᱚᱜᱮ ᱢᱟᱱᱛᱷᱞᱤ ᱯᱷᱟᱱᱰ ᱵᱚ ᱮᱢᱮᱫ, ᱪᱮ ᱵᱞᱚᱠ ᱣᱟᱭᱤᱡ ᱵᱚ ᱮᱢᱮᱫ ᱛᱟᱦᱮᱸ ᱫᱚ, ᱡᱟᱦᱟᱸᱭ ᱠᱚᱵᱚ ᱦᱤᱲᱤᱧ ᱟᱠᱟᱫ ᱠᱷᱟᱱ ᱢᱟ ᱫᱚᱦᱲᱟ ᱛᱮᱵᱚ ᱮᱢ ᱢᱟ᱾ ᱮᱢ ᱠᱟᱛᱮ ᱱᱚᱣᱟ ᱨᱮᱱᱟᱜ ᱛᱟᱞᱟ ᱛᱟᱞᱟ ᱨᱮ ᱵᱚ ᱡᱩᱢ ᱢᱤᱴᱤᱝ ᱨᱮ ᱱᱚᱣᱟ ᱨᱮᱱᱟᱜ ᱮᱱᱟᱣᱩᱱᱥᱢᱮᱱᱴ ᱦᱩᱭᱩᱜ ᱢᱟ, ᱡᱟᱛᱮ ᱡᱟᱦᱟᱸᱭ ᱠᱚ ᱟᱸᱡᱚᱢ ᱠᱟᱛᱮ ᱦᱚᱸ ᱚᱱᱟ ᱨᱮᱱᱟᱜ ᱠᱚ ᱵᱟᱲᱟᱭ ᱢᱟ, ᱵᱟᱝ ᱡᱚᱛᱚ ᱯᱷᱟᱱᱰ ᱠᱚ ᱮᱢᱚᱜ ᱠᱟᱱᱟ, ᱱᱩᱠᱩ ᱱᱩᱠᱩ ᱠᱚ ᱮᱢᱮᱜᱼᱟ ᱢᱮᱱᱛᱮ ᱫᱚ, ᱮᱱᱠᱷᱟᱱ ᱡᱟᱦᱟᱸᱭ ᱧᱮᱧᱮᱞ ᱦᱚᱲ ᱦᱚᱸ ᱢᱤᱫᱴᱤᱡ ᱮᱠᱥᱟᱭᱤᱴᱢᱮᱱᱴ ᱛᱟᱭ ᱦᱤᱡᱩᱜᱼᱟ, ᱩᱱᱤ ᱦᱚᱸ ᱟᱨ ᱯᱷᱟᱱᱰ ᱮ ᱮᱢᱟ᱾ ᱢᱟ ᱜᱚᱢᱠᱮ, ᱡᱟᱹᱥᱛᱤ ᱵᱟᱝ ᱢᱮᱱ ᱠᱟᱛᱮ ᱟᱹᱞᱤᱧᱟᱜ ᱠᱟᱛᱷᱟ ᱱᱚᱰᱮ ᱞᱤᱧ ᱡᱤᱨᱟᱹᱣᱮᱜᱼᱟ᱾ ᱟᱨ ᱵᱟᱹᱠᱤ ᱠᱚ ᱛᱟᱵᱚᱱ ᱟᱵᱚᱣᱟᱜ ᱠᱟᱛᱷᱟ ᱫᱚᱦᱚᱭ ᱢᱟ, ᱥᱚᱢᱚᱭ ᱠᱚᱢ ᱠᱟᱱᱟ ᱱᱤᱛᱚᱜ᱾ ᱱᱤᱭᱟᱹ ᱢᱮᱱ ᱠᱟᱛᱮ ᱜᱮ ᱠᱟᱛᱷᱟ ᱞᱤᱧ ᱡᱤᱨᱟᱹᱣᱮᱜᱼᱟ᱾ ᱟᱹᱰᱤ ᱡᱚᱦᱟᱨ᱾ ᱡᱚᱦᱟᱨ᱾ ᱢᱚᱝᱜᱚᱞ ᱴᱩᱰᱩ ᱜᱚᱢᱠᱮ ᱛᱟᱵᱚ, ᱪᱟᱹᱠᱨᱤ ᱡᱤᱵᱤ, ᱨᱟᱣᱩᱨᱠᱮᱞᱟ ᱠᱷᱚᱱ ᱟᱹᱠᱤᱱᱟᱜ ᱠᱟᱛᱷᱟ ᱟᱨ ᱟᱵᱚ ᱥᱟᱦᱮᱵ ᱛᱤᱠᱤᱱᱟᱜ ᱵᱤᱪᱟᱹᱨ ᱫᱷᱟᱨᱟ ᱟᱹᱰᱤ ᱯᱩᱥᱴᱟᱹᱣ ᱥᱟᱺᱦᱤᱡ ᱟᱵᱚᱣᱟᱜ ᱱᱚᱣᱟ ᱡᱩᱢ ᱨᱮ ᱠᱟᱛᱷᱟ ᱠᱤᱱ ᱫᱚᱦᱚ ᱠᱮᱜᱼᱟ ᱡᱮ ᱥᱟᱹᱨᱤ ᱠᱟᱹᱢᱤ ᱨᱮ ᱢᱮᱱᱟᱜ ᱵᱚᱱᱟ, ᱡᱩᱜᱽ ᱵᱚᱫᱚᱞ ᱠᱟᱹᱢᱤ ᱨᱮ ᱢᱮᱱᱟᱜ ᱵᱚᱱᱟ, ᱥᱚᱢᱟᱡᱽ ᱵᱟᱧᱪᱟᱣ ᱠᱟᱹᱢᱤ ᱨᱮ ᱢᱮᱱᱟᱜ ᱵᱚᱱᱟ᱾ ᱟᱨ ᱱᱚᱣᱟ ᱠᱚ ᱠᱟᱛᱷᱟ ᱵᱤᱥᱛᱟᱨ ᱥᱟᱺᱦᱤᱡ ᱟᱵᱚ ᱠᱚ ᱛᱟᱞᱟ ᱨᱮᱠᱤᱱ ᱫᱚᱦᱚ ᱠᱮᱜᱼᱟ᱾ ᱟᱫᱚ ᱢᱟ ᱜᱚᱢᱠᱮ ᱠᱚ, ᱥᱟᱹᱨᱤᱜᱮ ᱜᱚᱢᱠᱮ ᱛᱤᱠᱤᱱᱟᱜ ᱢᱤᱢᱤᱫᱴᱟᱝ ᱢᱩᱦᱩᱨᱛᱚ ᱨᱮᱱᱟᱜ ᱠᱟᱛᱷᱟ ᱟᱨ ᱢᱤᱢᱤᱫᱴᱟᱝ ᱢᱳᱢᱮᱱᱴ ᱨᱮᱱᱟᱜ ᱨᱤᱯᱳᱨᱴ ᱠᱚ ᱟᱵᱚ ᱵᱟᱰᱟᱭ ᱵᱩᱡᱷᱟᱹᱣ ᱟᱵᱚ ᱫᱚᱦᱚ ᱛᱮ ᱦᱩᱭᱩᱜᱼᱟ᱾ ᱱᱚᱣᱟ ᱠᱟᱛᱷᱟ ᱠᱚᱦᱚᱸ ᱠᱤᱱ ᱞᱟᱹᱭ ᱠᱮᱫ ᱛᱟᱵᱚᱱᱟ᱾ ᱪᱮᱫ ᱪᱮᱫ ᱮᱪᱤᱵᱷᱢᱮᱱᱴ ᱜᱚᱢᱠᱮ ᱛᱤᱠᱤᱱ ᱠᱤᱱ ᱧᱟᱢ ᱟᱠᱟᱫ, ᱱᱚᱣᱟ ᱟᱵᱚ ᱯᱩᱨᱟᱹ ᱡᱟᱱᱠᱟᱨᱤ ᱫᱚᱦᱚ ᱫᱚᱨᱠᱟᱨ᱾ ᱟᱵᱚ ᱜᱚᱢᱠᱮ ᱛᱤᱠᱤᱱ ᱞᱮᱠᱟ ᱠᱩᱨᱩᱢᱩᱴᱩ ᱨᱮ ᱟᱵᱚ ᱵᱚ ᱛᱟᱦᱮᱱ ᱢᱟ᱾ ᱜᱚᱢᱠᱮ ᱛᱤᱠᱤᱱ ᱡᱟᱦᱟᱸ ᱞᱮᱠᱟ ᱥᱤᱧ ᱧᱤᱫᱟᱹ ᱠᱤᱱ ᱯᱚᱨᱤᱥᱨᱚᱢ ᱟᱠᱟᱫᱼᱟ, ᱚᱱᱠᱟ ᱟᱵᱚ ᱠᱤᱪᱷᱤ ᱞᱤᱰᱟᱨ ᱛᱚᱨᱤᱛ ᱯᱚᱨᱤᱥᱨᱚᱢ ᱛᱮ ᱦᱩᱭᱩᱜᱼᱟ᱾ ᱜᱚᱢᱠᱮ ᱛᱟᱦᱮᱱ ᱚᱠᱛᱚ ᱨᱮ ᱜᱚᱢᱠᱮ ᱛᱤᱠᱤᱱ ᱴᱷᱮᱱ ᱡᱟᱦᱟᱸ ᱨᱟᱡᱽᱱᱤᱛᱤ ᱟᱨ ᱠᱩᱴᱱᱤᱛᱤ ᱨᱮᱱᱟᱜ ᱪᱚᱠᱨᱟᱱᱛᱚ ᱡᱤᱱᱤᱥ ᱢᱮᱱᱟᱜᱼᱟ, ᱟᱹᱰᱤᱜᱟᱱ ᱚᱱᱠᱟᱱᱟᱜ ᱮᱪᱤᱵᱷᱢᱮᱱᱴ ᱡᱟᱦᱟᱸ ᱠᱤᱱ ᱡᱤᱛᱠᱟᱹᱨ ᱟᱠᱟᱫ ᱵᱚᱱᱟ, ᱱᱚᱜᱼᱚᱭ ᱠᱤᱱ ᱞᱟᱹᱭ ᱠᱮᱫ ᱛᱟᱵᱚᱱᱟ ᱢᱚᱝᱜᱚᱞ ᱴᱩᱰᱩ ᱜᱚᱢᱠᱮ, ᱡᱷᱟᱲᱠᱷᱚᱸᱰ ᱯᱚᱱᱚᱛ ᱨᱮᱱᱟᱜ ᱡᱤᱛᱠᱟᱹᱨ ᱠᱟᱛᱷᱟ, ᱥᱟᱱᱛᱟᱲᱤ ᱵᱷᱟᱥᱟ ᱡᱤᱛᱠᱟᱹᱨ ᱨᱮᱱᱟᱜ ᱠᱟᱛᱷᱟ, CNT-SPT ᱡᱤᱛᱠᱟᱹᱨ ᱨᱮᱱᱟᱜ ᱠᱟᱛᱷᱟ, ᱥᱤᱫᱚ ᱢᱩᱨᱢᱩ ᱰᱟᱠ ᱴᱤᱠᱤᱴ ᱠᱚ ᱡᱤᱛᱠᱟᱹᱨ ᱨᱮᱱᱟᱜ ᱠᱟᱛᱷᱟ ᱠᱚ, ᱱᱚᱣᱟ ᱚᱱᱟ ᱢᱳᱢᱮᱱᱴ ᱨᱮ ᱡᱟᱦᱟᱸ ᱞᱮᱠᱟ ᱜᱚᱢᱠᱮ ᱛᱟᱹᱠᱤᱱ ᱠᱤᱱ ᱠᱟᱹᱢᱤ ᱟᱠᱟᱫᱼᱟ, ᱱᱚᱣᱟ ᱠᱚ ᱟᱵᱚ ᱵᱟᱲᱟᱭ ᱫᱚᱨᱠᱟᱨ᱾ ᱟᱫᱚ ᱴᱷᱤᱠ ᱜᱮᱭᱟ ᱛᱟᱵᱚᱱ ᱢᱟ, ᱟᱵᱚ ᱛᱟᱞᱟᱨᱮ ᱡᱟᱦᱟᱸ ᱢᱚᱝᱜᱚᱞ ᱴᱩᱰᱩ ᱜᱚᱢᱠᱮ ᱛᱟᱵᱚᱱ ᱢᱤᱫᱴᱟᱝ ᱟᱵᱚ ᱛᱟᱞᱟᱨᱮ ᱪᱟᱹᱠᱨᱤᱡᱤᱵᱤ ᱵᱤᱥᱛᱟᱨ ᱛᱮ ᱠᱟᱛᱷᱟ ᱠᱤᱱ ᱫᱚᱦᱚ ᱠᱮᱫ ᱛᱟᱵᱚᱱᱟ, ᱜᱚᱢᱠᱮ ᱛᱟᱹᱠᱤᱱᱟᱜ ᱵᱤᱪᱟᱹᱨ ᱫᱷᱟᱨᱟ ᱠᱤᱱ ᱯᱷᱩᱴᱟᱹᱣᱟᱫ ᱵᱚᱱᱟ᱾ ᱟᱫᱚ ᱱᱤᱭᱟᱹ ᱛᱟᱭᱚᱢ ᱢᱟ ᱟᱵᱚᱨᱮᱱ ᱱᱮᱛᱟ ᱠᱚ ᱠᱟᱛᱷᱟ ᱠᱚ, ᱨᱤᱯᱳᱨᱴ ᱠᱚ ᱟᱯᱟᱱ ᱟᱹᱯᱤᱱᱟᱜ ᱢᱚᱱ ᱡᱷᱤᱡ ᱠᱟᱛᱮ ᱠᱚ ᱫᱚᱦᱚᱭ ᱢᱟ᱾ ᱟᱫᱚ ᱜᱚᱢᱠᱮ ᱠᱚ ᱛᱟᱵᱚ ᱥᱚᱢᱚᱭ ᱪᱟᱵᱟᱜ ᱠᱟᱱᱟ, ᱟᱵᱚ ᱠᱟᱛᱷᱟ ᱠᱚ ᱚᱠᱚᱭ ᱠᱚ ᱥᱟᱨᱮᱡ ᱮᱱ ᱠᱷᱟᱱ ᱵᱚ ᱫᱚᱦᱚ ᱫᱟᱲᱮᱭᱟᱜᱼᱟ, ᱵᱟᱠᱷᱟᱱ ᱱᱚᱝᱠᱟᱱᱟᱜ ᱢᱩᱞᱞᱚᱵᱟᱱ ᱥᱚᱢᱚᱭ ᱟᱫᱚ ᱵᱟᱵᱚᱱ ᱧᱟᱢᱟ᱾ ᱢᱮᱱᱠᱷᱟᱱ ᱱᱤᱛᱚᱜ ᱟᱵᱚ ᱫᱚ ᱡᱟᱦᱟᱸ ᱠᱟᱹᱢᱤ ᱨᱮ ᱜᱚᱢᱠᱮ ᱛᱟᱹᱠᱤᱱ ᱠᱤᱱ ᱡᱟᱦᱟᱸ ᱨᱚᱱᱱᱤᱛᱤ ᱠᱤᱱ ᱞᱟᱹᱭ ᱟᱠᱟᱫ ᱵᱚᱱᱟ, ᱚᱱᱟ ᱟᱵᱚ ᱱᱤᱛᱚᱜ ᱱᱮᱛᱨᱩᱛᱛᱚ, ᱚᱱᱟ ᱠᱮᱴᱮᱡ ᱠᱟᱹᱢᱤ ᱤᱫᱤ ᱦᱩᱭᱩᱜ ᱛᱟᱵᱚᱱᱟ᱾ ᱡᱟᱦᱟᱸ ᱠᱤ ᱱᱚᱣᱟ ᱠᱤᱱ ᱵᱟᱲᱟᱭ ᱦᱚᱪᱚ ᱟᱠᱟᱫ ᱵᱚᱱᱟ ᱜᱚᱢᱠᱮ ᱛᱤᱠᱤᱱ, ᱟᱵᱚ ᱫᱚᱵᱚ ᱧᱮᱞ ᱧᱟᱢ ᱫᱟᱲᱮᱭᱟᱜ ᱠᱮᱭᱟ ᱥᱮ ᱵᱟᱝ? ᱜᱚᱢᱠᱮ ᱛᱤᱠᱤᱱ ᱠᱤᱱ ᱞᱟᱹᱭᱟᱫ ᱵᱚᱱᱟ ᱡᱮ ᱥᱟᱸᱜᱮ ᱥᱚᱢᱟᱡᱽ ᱨᱮ ᱵᱟᱧᱪᱟᱣ ᱨᱮᱱᱟᱜ ᱫᱟᱲᱮ ᱫᱚ ᱟᱹᱛᱩ ᱨᱮᱜᱮ ᱢᱮᱱᱟᱜᱼᱟ᱾ ᱟᱨ ᱚᱱᱟ ᱫᱟᱲᱮ ᱜᱚᱡ ᱟᱠᱟᱱᱟ᱾ ᱚᱱᱟ ᱫᱟᱲᱮ ᱜᱮ ᱛᱮᱦᱮᱧ ᱟᱨᱚ ᱵᱮᱨᱮᱫ ᱦᱩᱭᱩᱜᱼᱟ᱾ ᱟᱨ ᱵᱮᱨᱮᱫ ᱫᱟᱲᱮᱭᱟᱜ ᱨᱮᱱᱟᱜ ᱢᱚᱱᱛᱚᱨ, ᱡᱤᱵᱚᱱ ᱢᱚᱱᱛᱚᱨ ᱜᱚᱢᱠᱮ ᱛᱤᱠᱤᱱ ᱠᱤᱱ ᱞᱟᱹᱭ ᱟᱠᱟᱫ ᱵᱚᱱ᱾ ᱡᱟᱦᱟᱸ ᱠᱤ ᱟᱵᱚᱣᱟᱜ ᱵᱤᱪᱟᱹᱨ ᱫᱷᱟᱨᱟᱛᱮ ᱚᱱᱟ ᱥᱚᱢᱟᱡᱽ, ᱢᱟᱱᱮ ᱚᱱᱟ ᱫᱟᱲᱮ ᱵᱮᱨᱮᱫ ᱨᱩᱣᱟᱹᱲ ᱠᱟᱛᱮ ᱛᱟᱲᱟᱢᱟᱭ ᱥᱚᱢᱟᱡᱽ ᱵᱟᱧᱪᱟᱣ ᱞᱟᱹᱜᱤᱫ᱾ ᱟᱨ ᱟᱹᱛᱩ ᱟᱹᱛᱩ ᱨᱮᱜᱮ ᱢᱮᱱᱟᱜᱼᱟ ᱛᱮᱦᱮᱧ ᱫᱷᱚᱨᱚᱢ ᱫᱟᱲᱮ, ᱵᱷᱟᱥᱟ ᱫᱟᱲᱮ, ᱡᱟᱹᱛᱤ ᱫᱟᱲᱮ, ᱫᱷᱚᱱ ᱫᱟᱲᱮ, ᱡᱚᱛᱚ ᱨᱚᱠᱚᱢᱟᱜ ᱡᱩᱢᱤᱫ ᱫᱟᱲᱮ᱾ ᱡᱩᱢᱤᱫᱮᱱ ᱠᱷᱟᱱ ᱜᱮ ᱫᱟᱲᱮ ᱨᱮ ᱯᱚᱨᱤᱱᱚᱛᱚᱜᱼᱟ᱾ ᱡᱟᱦᱟᱸ ᱫᱟᱲᱮ ᱜᱚᱡ ᱟᱠᱟᱱᱟ, ᱡᱩᱢᱤᱫ ᱮᱱ ᱠᱷᱟᱱ ᱜᱮ ᱚᱱᱟ ᱫᱟᱲᱮ ᱨᱮ ᱯᱚᱨᱤᱱᱚᱛ ᱠᱟᱛᱮ ᱵᱚ ᱡᱤᱛᱠᱟᱹᱨᱚᱜᱼᱟ᱾ ᱟᱨ ᱚᱱᱟ ᱞᱟᱹᱜᱤᱫ ᱜᱮ ᱛᱮᱦᱮᱧ ᱟᱵᱚᱣᱟᱜ ᱢᱟᱭᱠᱨᱳ ᱢᱮᱱᱮᱡᱢᱮᱱᱴ ᱠᱟᱹᱢᱤ ᱱᱤᱡᱮᱨ ᱟᱹᱛᱩ ᱨᱮ ᱵᱟᱠᱷᱟᱱ ᱥᱩᱨ ᱟᱹᱛᱩ ᱨᱮ᱾ ᱜᱚᱢᱠᱮ ᱛᱤᱠᱤᱱ ᱱᱚᱣᱟ ᱦᱚᱸ ᱠᱩᱠᱞᱤ ᱠᱤᱱ ᱥᱟᱢᱟᱝ ᱞᱮᱫᱼᱟ ᱡᱮ ᱪᱮᱫ ᱠᱟᱨᱚᱱ ᱛᱮ ᱟᱵᱚ ᱛᱮᱦᱮᱧ ᱢᱤᱫᱴᱟᱝ ᱯᱚᱨᱤᱵᱟᱨ ᱥᱟᱞᱟᱜ ᱵᱟᱵᱚᱱ ᱜᱟᱞᱢᱟᱨᱟᱣ ᱫᱟᱲᱮᱭᱟᱜ ᱠᱟᱱᱟ ᱥᱚᱢᱟᱡᱽ ᱵᱟᱧᱪᱟᱣ ᱞᱟᱹᱜᱤᱫ᱾ ᱦᱚᱲ ᱢᱟ ᱩᱱᱟᱹᱜ ᱡᱟᱹᱞᱩᱣᱟᱹ ᱵᱷᱟᱹᱰᱩᱣᱟᱹ ᱞᱟᱹᱵᱩᱣᱟᱹ ᱠᱟᱹᱵᱩᱣᱟᱹ ᱦᱚᱲ ᱮᱲᱮ ᱞᱟᱹᱜᱤᱫ ᱠᱚ ᱠᱟᱹᱢᱤ ᱫᱟᱲᱮᱭᱟᱜ ᱠᱟᱱᱟ᱾ ᱟᱨ ᱟᱵᱚ ᱫᱚ ᱵᱟᱧᱪᱟᱜ ᱞᱟᱹᱜᱤᱫ, ᱟᱵᱚᱨᱮᱱ ᱜᱤᱫᱟᱹᱨ ᱯᱤᱫᱟᱹᱨ ᱠᱚ ᱵᱟᱧᱪᱟᱣ ᱞᱟᱹᱜᱤᱫ, ᱟᱵᱚ ᱥᱟᱞᱟᱜ ᱛᱮ ᱟᱵᱚᱣᱟᱜ 15 ᱠᱳᱴᱤ ᱟᱹᱫᱤᱵᱟᱹᱥᱤ ᱠᱚ ᱵᱟᱧᱪᱟᱣ ᱞᱟᱹᱜᱤᱫ ᱠᱚ ᱠᱟᱛᱷᱟᱭᱮᱫᱼᱟ᱾ ᱛᱤᱱᱟᱹᱜ ᱜᱚᱨᱚᱵᱽ ᱨᱮᱱᱟᱜ ᱠᱟᱛᱷᱟ᱾ ᱟᱫᱚ ᱟᱹᱰᱤ ᱢᱟᱨᱟᱝ ᱠᱟᱹᱢᱤ ᱨᱮ ᱢᱮᱱᱟᱜ ᱵᱚᱱᱟ, ᱥᱟᱹᱨᱤᱜᱮ ᱱᱚᱣᱟ ᱫᱚᱵᱚᱱ ᱢᱮᱱᱮᱫᱼᱟ ᱡᱚᱛᱚ ᱜᱮ ᱢᱟᱨᱟᱝ ᱠᱟᱹᱢᱤ ᱨᱮ᱾ ᱢᱮᱱᱠᱷᱟᱱ ᱛᱮᱦᱮᱧ ᱚᱱᱟ ᱠᱟᱹᱢᱤ, ᱚᱱᱟ ᱠᱩᱠᱢᱩ, ᱢᱟᱨᱟᱝ ᱠᱩᱠᱢᱩ ᱯᱩᱨᱟᱹᱣ ᱞᱟᱹᱜᱤᱫ ᱫᱚ ᱠᱟᱹᱢᱤ ᱨᱮᱫᱚ ᱟᱬᱜᱚᱱ ᱦᱩᱭᱩᱜ ᱜᱮ ᱛᱟᱵᱚᱱᱟ᱾ ᱛᱚ ᱵᱟᱵᱚᱱ ᱟᱬᱜᱚ ᱫᱟᱲᱮᱭᱟᱜ ᱠᱟᱱᱟ᱾ ᱱᱚᱣᱟ ᱜᱮ ᱟᱵᱚ ᱛᱟᱭᱚᱢᱚᱜ ᱨᱮᱱᱟᱜ ᱱᱤᱛᱚᱜ ᱫᱚ ᱠᱟᱛᱷᱟ᱾ ᱵᱟᱠᱷᱟᱱ ᱫᱚ ᱱᱚᱝᱠᱟᱱ ᱵᱩᱫᱷᱤ ᱫᱤᱥᱟᱹ, ᱱᱚᱝᱠᱟ ᱨᱚᱱᱱᱤᱛᱤ, ᱱᱚᱝᱠᱟ ᱞᱟᱹᱲᱦᱟᱹᱭ, ᱱᱚᱝᱠᱟ ᱯᱷᱟᱭᱤᱴ, ᱱᱚᱝᱠᱟ ᱥᱟᱯᱲᱟᱣ ᱱᱚᱣᱟ ᱥᱚᱢᱟᱡᱽ ᱞᱟᱹᱜᱤᱫ ᱫᱚ ᱪᱤᱞᱤ ᱦᱚᱸ ᱵᱟᱠᱚ ᱞᱟᱹᱭ ᱫᱟᱲᱮᱭᱟᱜᱼᱟ᱾ ᱪᱮᱫ ᱥᱚᱝᱵᱤᱫᱷᱟᱱᱤᱠ ᱟᱹᱭᱤᱱ ᱠᱟᱹᱱᱩᱱ ᱫᱷᱟᱨᱟ ᱠᱚ ᱪᱚ ᱦᱟᱱᱟ ᱱᱟᱣᱟ ᱵᱟᱠᱷᱭᱟ ᱠᱟᱛᱮ ᱦᱚᱲ ᱠᱚ ᱜᱩᱡᱩᱜ ᱥᱮᱫ ᱠᱚ ᱢᱚᱦᱰᱟᱭᱮᱫ ᱠᱚᱣᱟ᱾ 13(3) ᱫᱷᱟᱨᱟ, ᱚᱱᱟ ᱨᱮᱱᱟᱜ ᱵᱟᱠᱷᱭᱟ ᱦᱚᱸ ᱜᱚᱞᱚᱛ ᱜᱮᱭᱟ᱾ ᱪᱮᱫ ᱠᱚᱪᱚ ᱠᱚ ᱵᱟᱠᱷᱭᱟ ᱟᱠᱚᱣᱟ, ᱦᱟᱱᱠᱟᱭᱟᱠᱚ ᱱᱷᱟᱝᱠᱟᱭᱟᱠᱚ, ᱡᱟᱦᱟᱸ ᱠᱤ ᱟᱵᱚᱣᱟᱜ ᱡᱩᱲᱩ ᱵᱟᱠᱷᱟᱱ ᱫᱚ ᱟᱵᱚᱣᱟᱜ ᱠᱷᱟᱛᱨᱟ ᱨᱮᱱᱟᱜ ᱢᱤᱫᱴᱟᱝ ᱛᱮᱦᱚᱸ ᱚᱱᱠᱟᱱᱟᱜ ᱠᱟᱹᱢᱤ ᱚᱱᱟ ᱠᱷᱚᱱ ᱧᱮᱞᱚᱜ ᱠᱟᱱᱟ᱾ ᱢᱟᱱᱮ ᱟᱹᱰᱤᱜᱟᱱ ᱥᱚᱝᱜᱚᱴᱷᱚᱱ ᱨᱮᱱ ᱟᱹᱭᱩᱨᱤᱭᱟᱹ ᱫᱚ ᱪᱤᱞᱤ RSS ᱠᱚ ᱥᱮ ᱠᱚ ᱪᱟᱹᱞᱩᱭᱮᱫᱟ᱾ ᱚᱱᱠᱟᱱ ᱟᱹᱭᱩᱨᱤᱭᱟᱹ, ᱚᱱᱠᱟᱱ ᱦᱚᱲ ᱴᱷᱮᱱ ᱟᱵᱚᱨᱮᱱ ᱦᱚᱲ ᱠᱚ ᱦᱮᱱᱰᱮᱞ ᱦᱚᱪᱚᱜ ᱠᱟᱱᱛᱮ ᱟᱹᱰᱤᱜᱟᱱ ᱡᱩᱲᱩ ᱟᱨ ᱚᱫᱷᱤᱠᱟᱨ ᱟᱨ ᱟᱹᱭᱤᱱ ᱠᱟᱹᱱᱩᱱ ᱪᱮᱛᱟᱱ ᱨᱮᱦᱚᱸ ᱟᱵᱚ ᱵᱷᱩᱞ ᱵᱟᱠᱷᱭᱟ ᱠᱟᱛᱮ ᱟᱵᱚᱣᱟᱜ ᱠᱟᱹᱢᱤ ᱞᱟᱲᱟᱣ ᱫᱚ ᱪᱟᱞᱟᱜ ᱠᱟᱱᱟ ᱥᱚᱢᱟᱡᱽ ᱞᱟᱹᱜᱤᱫ ᱛᱮ᱾ ᱢᱮᱱᱠᱷᱟᱱ ᱡᱟᱦᱟᱸ ᱠᱤ ᱛᱮᱦᱮᱧ ᱜᱚᱢᱠᱮ ᱜᱮ ᱢᱤᱫᱴᱟᱝ ᱦᱚᱲ ᱛᱟᱵᱚ ᱡᱤᱣᱤᱫ ᱵᱚᱸᱜᱟ ᱩᱛᱟᱹᱨ ᱠᱟᱱ ᱜᱮᱭᱟ ᱠᱤᱱ, ᱛᱮᱦᱮᱧ ᱱᱚᱣᱟ ᱥᱚᱢᱟᱡᱽ ᱵᱟᱧᱪᱟᱣ ᱞᱟᱹᱜᱤᱫ ᱡᱟᱦᱟᱸ ᱜᱮ ᱠᱤᱱ ᱵᱩᱫᱷᱤ ᱵᱤᱪᱟᱹᱨ ᱠᱟᱛᱮ ᱠᱤᱱ ᱚᱰᱚᱠ ᱟᱵᱚᱱ ᱠᱟᱱᱟ ᱨᱚᱱᱱᱤᱛᱤ, ᱱᱚᱣᱟ ᱟᱵᱚ ᱠᱟᱹᱢᱤ ᱵᱟᱵᱚᱱ ᱫᱟᱲᱮᱭᱟᱜ ᱠᱟᱱᱟ᱾ ᱟᱫᱚ ᱢᱟ ᱜᱚᱢᱠᱮ, ᱚᱠᱚᱭ ᱠᱚᱣᱟᱜ ᱠᱟᱛᱷᱟ ᱥᱟᱨᱮᱡ ᱟᱠᱟᱱ ᱠᱷᱟᱱ ᱢᱟ ᱟᱵᱚ ᱠᱚ ᱛᱟᱞᱟᱨᱮ ᱠᱟᱛᱷᱟ ᱵᱚ ᱫᱚᱦᱚ ᱫᱟᱲᱮᱭᱟᱜᱼᱟ᱾ ᱟᱨ ᱚᱱᱠᱟ ᱥᱟᱯᱲᱟᱣ ᱠᱟᱛᱮ ᱟᱵᱚ ᱫᱤᱱᱟᱹᱢ ᱵᱟᱵᱚᱱ ᱦᱤᱡᱩᱜ ᱠᱟᱱᱟ᱾ 1 ᱜᱷᱚᱱᱴᱟ ᱠᱟᱹᱢᱤ ᱠᱟᱛᱮ ᱛᱮᱦᱮᱧ ᱥᱚᱢᱟᱡᱽ ᱞᱟᱹᱜᱤᱫ 1 ᱜᱷᱚᱱᱴᱟ ᱠᱟᱹᱢᱤ ᱠᱟᱛᱮ ᱡᱩᱫᱤ ᱛᱮᱦᱮᱧ ᱡᱩᱢ ᱨᱮ 5-10 ᱢᱤᱱᱤᱴ ᱵᱚ ᱨᱚᱲᱟ, ᱟᱹᱰᱤ ᱢᱟᱨᱟᱝ ᱟᱵᱚ ᱫᱚ ᱡᱳᱜᱽᱫᱟᱱ ᱱᱚᱣᱟ ᱢᱤᱫᱴᱟᱝ ᱥᱚᱢᱟᱡᱽ ᱵᱟᱧᱪᱟᱣ ᱨᱮ ᱵᱚᱱ ᱧᱮᱞ ᱧᱟᱢᱟ᱾ ᱡᱚᱛᱚ ᱠᱚᱜᱮ ᱱᱚᱣᱟ ᱟᱵᱚ ᱵᱚ ᱪᱮᱥᱴᱟᱭ ᱢᱟ᱾ ᱤᱧ ᱦᱚᱸ ᱜᱟᱯᱟ ᱠᱷᱚᱱᱤᱧ ᱨᱤᱯᱳᱨᱴᱟ, ᱤᱧ ᱦᱚᱸ ᱜᱟᱯᱟ ᱠᱷᱚᱱ ᱛᱮᱦᱮᱧ 1 ᱜᱷᱚᱱᱴᱟᱧ ᱠᱟᱹᱢᱤᱭᱟ, ᱤᱧ ᱦᱚᱸ ᱜᱟᱯᱟ ᱫᱚ ᱢᱤᱫᱴᱟᱝ ᱯᱚᱨᱤᱵᱟᱨ ᱥᱮᱸᱜᱮᱞ ᱴᱤᱢ ᱨᱮ ᱥᱮᱞᱮᱫ ᱞᱟᱹᱜᱤᱫ ᱤᱧ ᱜᱟᱞᱢᱟᱨᱟᱣ ᱮᱭᱟ᱾ ᱵᱟᱠᱷᱟᱱ ᱟᱞᱮ ᱚᱠᱚᱭ ᱱᱮᱛᱟ ᱠᱚ ᱛᱮᱦᱮᱧ ᱜᱟᱯᱟ ᱠᱷᱚᱱ ᱥᱮᱸᱜᱮᱞ ᱠᱮᱯᱴᱮᱱ ᱨᱮᱱᱟᱜ ᱡᱤᱢᱟᱹ ᱮᱢ ᱠᱟᱛᱮ ᱵᱷᱟᱹᱭ ᱢᱤᱫᱴᱟᱝ ᱯᱚᱨᱤᱵᱟᱨ, 10 ᱯᱚᱨᱤᱵᱟᱨ ᱥᱮᱞᱮᱫ ᱨᱮᱱᱟᱜ ᱟᱵᱚ ᱜᱟᱯᱟᱞᱢᱟᱨᱟᱣ ᱠᱚᱨᱮᱱᱟᱜ ᱨᱤᱯᱳᱨᱴ ᱵᱚ ᱮᱢᱟ ᱡᱮ ᱟᱵᱚᱭᱤᱡ ᱥᱮᱸᱜᱮᱞ ᱱᱮᱛᱟ, ᱥᱮᱸᱜᱮᱞ ᱠᱮᱯᱴᱮᱱ ᱱᱩᱭᱮ ᱵᱮᱱᱟᱣᱮᱱ ᱛᱟᱵᱚᱱᱟ, ᱱᱩᱭ ᱥᱟᱞᱟᱜ ᱤᱧ ᱜᱟᱞᱢᱟᱨᱟᱣ ᱠᱮᱜᱼᱟ, ᱟᱨ ᱱᱩᱭ ᱜᱟᱯᱟ ᱠᱷᱚᱱ ᱛᱮᱦᱮᱧ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱢᱤᱫᱴᱟᱝ ᱯᱚᱨᱤᱵᱟᱨ ᱥᱟᱞᱟᱜ ᱫᱩᱲᱩᱵ ᱠᱟᱛᱮ ᱜᱟᱞᱢᱟᱨᱟᱣᱟᱭ, ᱠᱟᱛᱷᱟᱭ ᱮᱢ ᱠᱮᱜᱼᱟ᱾ ᱱᱚᱝᱠᱟᱱᱟᱜ ᱨᱤᱯᱳᱨᱴ ᱠᱚᱦᱚᱸ ᱟᱵᱚ ᱜᱟᱯᱟ ᱵᱚ ᱥᱟᱯᱲᱟᱣ ᱢᱟ, ᱥᱟᱯᱲᱟᱣ ᱠᱟᱛᱮ ᱵᱚ ᱦᱤᱡᱩᱜ ᱢᱟ, ᱠᱟᱹᱢᱤ ᱠᱟᱛᱮ ᱵᱚ ᱦᱤᱡᱩᱜ ᱢᱟ᱾ ᱡᱚᱛᱚ ᱜᱮ ᱛᱟᱵᱚ, ᱤᱧ ᱦᱚᱸ᱾ ᱟᱫᱚ ᱛᱚᱵᱮ ᱢᱟ ᱥᱚᱢᱚᱭ ᱵᱟᱹᱭ ᱵᱟᱹᱭ ᱛᱮ ᱱᱤᱛᱚᱜ ᱮ ᱵᱟᱹᱜᱤ ᱤᱫᱤᱭᱟᱵᱚᱱ ᱠᱟᱱᱟ᱾ ᱟᱵᱚ ᱛᱟᱞᱟᱨᱮ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱟᱨᱫᱟᱥ ᱠᱟᱛᱷᱟ ᱦᱚᱸ ᱛᱮᱦᱮᱧ ᱜᱚᱢᱠᱮ ᱛᱤᱠᱤᱱ ᱠᱤᱱ ᱞᱟᱹᱭ ᱟᱠᱟᱣᱟᱫ ᱵᱚᱱᱟ᱾ ᱟᱵᱚᱨᱮᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱫᱚ ᱛᱤᱥ ᱦᱚᱸ ᱵᱟᱝ ᱦᱩᱭ ᱟᱠᱟᱱᱟ, ᱠᱮᱵᱚᱞ ᱦᱟᱺᱰᱤ ᱪᱚᱰᱚᱨ ᱦᱩᱭ ᱟᱠᱟᱱᱟ᱾ ᱟᱨ ᱞᱟᱡ ᱦᱟᱹᱥᱩ, ᱵᱚᱦᱚᱜ ᱦᱟᱹᱥᱩ, ᱡᱟᱝ ᱦᱟᱹᱥᱩ, ᱡᱤᱞ ᱦᱟᱹᱥᱩ ᱞᱮ ᱵᱮᱥᱚᱜ ᱢᱟ᱾ ᱟᱨ ᱵᱚᱦᱚᱜ ᱥᱚᱲᱮ ᱠᱚᱞᱮ ᱡᱚᱢ ᱢᱟ᱾ ᱱᱚᱜᱼᱚ ᱱᱚᱝᱠᱟ ᱜᱮ ᱦᱩᱭ ᱟᱠᱟᱱᱟ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱴᱷᱮᱱ᱾ ᱢᱮᱱᱠᱷᱟᱱ ᱜᱚᱢᱠᱮ ᱛᱤᱠᱤᱱ ᱫᱚ ᱛᱮᱦᱮᱧ ᱡᱩᱢᱤᱫᱚᱜ ᱨᱮᱱᱟᱜ ᱵᱟᱠᱷᱮᱬ, ᱵᱚᱸᱜᱟ ᱵᱩᱨᱩ ᱥᱟᱢᱟᱝ ᱨᱮ ᱥᱚᱢᱟᱡᱽ ᱵᱟᱧᱪᱟᱣ ᱞᱟᱹᱜᱤᱫ ᱜᱚᱲᱚᱜ ᱨᱮᱱᱟᱜ ᱠᱤᱨᱭᱟᱹ ᱦᱟᱛᱟᱣ ᱵᱟᱠᱷᱮᱬ, ᱱᱮᱦᱚᱨ ᱡᱚᱦᱟᱨ ᱟᱨᱫᱟᱥ ᱥᱟᱢᱟᱝ ᱟᱠᱟᱫ ᱵᱚᱱᱟ᱾ ᱟᱫᱚ ᱢᱟ ᱱᱤᱛᱚᱜ ᱚᱱᱟᱜᱮ ᱤᱧᱤᱧ ᱵᱟᱠᱷᱮᱬ ᱤᱫᱤᱭᱮᱫ ᱛᱟᱵᱚᱱᱟ᱾ ᱢᱚᱱᱮ ᱡᱤᱣᱤ ᱛᱮ, ᱚᱱᱛᱚᱨ ᱟᱛᱢᱟ ᱛᱮ ᱟᱵᱚ ᱵᱮᱵᱚᱦᱟᱨ ᱠᱟᱛᱮ ᱵᱚ ᱛᱮᱞᱟ ᱨᱟᱠᱟᱵ ᱤᱫᱤ ᱢᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ ᱟᱨ ᱵᱤᱨᱥᱟ ᱢᱩᱱᱰᱟᱹ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ, ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟᱞᱮ ᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱹᱱ ᱥᱚᱢᱢᱟᱱ, ᱤᱡᱽᱡᱚᱛ ᱟᱵᱟᱫᱤ, ᱨᱳᱡᱽᱜᱟᱨ ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱵᱽᱲᱤ ᱠᱩᱢᱵᱽᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮ ᱨᱤᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ, ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛᱚᱜ ᱟᱵᱚᱣᱟᱜ ᱛᱟᱵᱚ ᱥᱚᱯᱚᱛ ᱜᱨᱚᱦᱚᱱ, ᱠᱤᱨᱤᱭᱟᱹ ᱦᱟᱛᱟᱣ ᱛᱟᱵᱚ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱤᱭᱟᱹ ᱞᱮ ᱦᱟᱛᱟᱣ ᱮᱫᱟ ᱡᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱟᱫᱚ ᱢᱟ ᱟᱵᱚᱨᱤᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱟᱨᱫᱟᱥ ᱡᱩᱢᱤᱫ ᱵᱟᱠᱷᱮᱬ ᱛᱮᱦᱮᱧ ᱟᱵᱚ ᱵᱚ ᱦᱩᱭ ᱠᱮᱜᱼᱟ᱾ ᱱᱚᱣᱟ ᱵᱟᱠᱷᱮᱬ ᱨᱮ ᱛᱮᱦᱮᱧ ᱫᱤᱱᱟᱹᱢ ᱥᱚᱯᱚᱛ ᱵᱚ ᱜᱨᱚᱦᱚᱬᱮᱜᱼᱟ᱾ ᱛᱚᱱ ᱢᱚᱱ ᱫᱷᱚᱱ ᱛᱮᱵᱚ ᱜᱚᱲᱚᱜᱼᱟ᱾ ᱟᱨ ᱜᱟᱯᱟ ᱠᱷᱚᱱ ᱟᱵᱚ ᱱᱚᱣᱟ ᱢᱤᱫᱴᱟᱝ ᱪᱮᱞᱮᱧᱡᱽ ᱠᱮ ᱥᱟᱛ ᱯᱨᱚᱛᱮᱠ ᱱᱮᱛᱟ ᱟᱵᱚ ᱨᱤᱯᱳᱨᱴ ᱜᱟᱯᱟ ᱵᱚ ᱮᱢᱚᱜ ᱢᱟ᱾ ᱮᱢᱟᱵᱚ, ᱤᱧ ᱦᱚᱸ ᱛᱟᱵᱚ ᱡᱚᱛᱚ ᱠᱚᱜᱮ ᱟᱵᱚᱨᱮᱱ ᱠᱟᱨᱡᱚᱠᱚᱨᱛᱟ ᱠᱚ, ᱡᱮ ᱢᱤᱢᱤᱫᱴᱟᱝ ᱯᱚᱨᱤᱵᱟᱨ ᱥᱟᱞᱟᱜ ᱛᱮᱦᱮᱧ ᱱᱚᱝᱠᱟ ᱞᱮ ᱜᱟᱞᱢᱟᱨᱟᱣ ᱠᱮᱫᱟ᱾ ᱟᱫᱚ ᱛᱚᱵᱮ ᱢᱟ ᱯᱟᱞᱮ ᱚᱠᱚᱭ ᱱᱮᱛᱟ ᱠᱚᱣᱟᱜ ᱠᱟᱛᱷᱟ ᱠᱚᱦᱚᱸ ᱛᱟᱵᱚ ᱵᱟᱝ ᱥᱟᱨᱮᱡ ᱟᱠᱟᱱ ᱛᱟᱵᱚᱱᱟ᱾ ᱟᱫᱚ ᱛᱮᱦᱮᱧ ᱫᱚ ᱱᱚᱣᱟ ᱡᱩᱢ ᱵᱚ ᱡᱤᱨᱟᱹᱣᱟ᱾ ᱜᱟᱯᱟ ᱥᱮᱛᱟᱜ 6 ᱵᱟᱡᱟ ᱚᱠᱛᱚ ᱨᱮ ᱥᱩᱱᱤᱞ ᱦᱟᱸᱥᱫᱟ ᱟᱭᱳ ᱛᱤᱠᱤᱱᱟᱜ ᱨᱮ ᱥᱟᱱᱟᱢ ᱱᱮᱛᱟ ᱠᱚᱵᱚ ᱧᱟᱯᱟᱢᱟ᱾ ᱟᱨ ᱥᱤᱸᱜᱟᱹᱲ ᱵᱮᱲᱟ ᱛᱮ ᱱᱤᱥᱪᱚᱭ ᱟᱵᱚ ᱢᱤᱫᱴᱟᱝ ᱨᱤᱯᱳᱨᱴ ᱟᱵᱚ ᱥᱟᱯᱲᱟᱣ ᱠᱟᱛᱮ ᱵᱚ ᱦᱤᱡᱩᱜ ᱢᱟ᱾ ᱟᱫᱚ ᱢᱟ ᱛᱚᱵᱮ ᱟᱵᱚᱭᱤᱡ ᱥᱟᱦᱮᱵᱽ ᱥᱟᱞᱟᱜ ᱛᱮ ᱟᱨ ᱢᱟᱰᱟᱢ ᱛᱤᱠᱤᱱ ᱥᱟᱶᱛᱮ ᱥᱮᱞᱮᱫ ᱞᱮᱱ ᱥᱟᱱᱟᱢ ᱥᱮᱸᱜᱮᱞ ᱱᱮᱛᱟ ᱠᱟᱨᱡᱚᱠᱚᱨᱛᱟ ᱠᱚ ᱛᱟᱵᱚ ᱤᱧ ᱥᱮᱫ ᱠᱷᱚᱱ ᱥᱟᱱᱟᱢ ᱠᱚ ᱡᱚᱦᱟᱨ ᱮᱢ ᱠᱟᱛᱮ ᱱᱚᱣᱟ ᱡᱩᱢ ᱤᱧ ᱡᱤᱨᱟᱹᱣ ᱠᱟᱜ ᱠᱟᱱ ᱛᱟᱵᱚᱱᱟ᱾ ᱥᱮᱸᱜᱮᱞ ᱡᱚᱦᱟᱨ᱾ ᱦᱳᱭ᱾